ᱚᱞᱪᱤᱠᱤ ᱢᱤᱴᱤᱝ ᱚᱠᱟᱨᱮ ᱦᱩᱭᱩᱜᱼᱟ, ᱠᱚᱲᱟ ᱠᱩᱲᱤ ᱵᱟᱠᱚ ᱪᱟᱞᱟᱜ᱾ ᱚᱱᱠᱟ ᱠᱷᱟᱱ ᱢᱤᱫᱴᱟᱝ ᱡᱟᱞᱟᱢ ᱵᱷᱩᱜᱟᱹᱜ ᱠᱷᱚᱱᱟᱜ ᱟᱹᱰᱤ ᱜᱟᱱ ᱡᱟᱞᱟᱢ ᱦᱟᱸᱜ ᱩᱰᱩᱠᱚᱜ ᱠᱟᱱᱟ᱾ ᱟᱵᱚ ᱦᱚᱸ ᱱᱤᱛᱚᱜ ᱱᱚᱣᱟ ᱵᱚᱱ ᱵᱮᱱᱟᱣᱮᱫᱼᱟ, ᱵᱨᱟᱧᱪ ᱟᱥᱮᱠᱟ ᱠᱚ ᱱᱚᱣᱟ ᱠᱚᱵᱚᱱ ᱵᱮᱱᱟᱣᱮᱫᱼᱟ, ᱛᱚ ᱢᱤᱫᱴᱟᱝ ᱡᱟᱞᱟᱢ ᱠᱷᱚᱱᱟᱜ ᱟᱹᱰᱤ ᱜᱟᱱ ᱵᱮᱱᱟᱜ ᱠᱟᱱᱟ᱾ ᱢᱚᱬᱮ ᱠᱚ, ᱛᱩᱨᱩᱭ ᱠᱚ, ᱚᱸᱰᱮ ᱜᱮ ᱢᱮᱱᱟᱜ ᱠᱚᱣᱟ ᱡᱚᱛᱚ᱾ ᱩᱱ ᱢᱟᱨᱟᱝ ᱡᱤᱱᱤᱥ ᱟᱵᱚ ᱵᱚᱱ, ᱱᱚᱣᱟ ᱵᱚᱱ ᱵᱟᱹᱜᱤ ᱠᱟᱛᱮ ᱟᱵᱚ ᱦᱟᱱᱮ ᱫᱤᱠᱩᱣᱟᱜ ᱛᱮᱵᱚᱱ ᱞᱟᱹᱭᱟ, ᱱᱚᱣᱟ ᱢᱩᱪᱟᱹᱫ ᱠᱷᱚᱱᱟᱜ ᱦᱟᱱᱟ ᱢᱩᱪᱟᱹᱫ ᱵᱚᱱ ᱴᱷᱤᱠ ᱜᱮᱭᱟ, ᱚᱱᱟ ᱫᱚ ᱪᱮᱫ ᱢᱮᱱᱟᱜᱼᱟ? ᱱᱚᱣᱟ ᱨᱮ ᱡᱩᱫᱤ ᱟᱢ ᱢᱤᱫ ᱜᱟᱨ ᱚ, ᱚᱛ, ᱚ, ᱚᱝ, ᱚᱞ, ᱚᱲᱟᱜ ᱨᱮ ᱚᱞ ᱦᱚᱴᱚ ᱠᱟᱛᱮ ᱡᱟᱦᱟᱸ ᱥᱮᱱ ᱫᱟᱬᱟᱱᱮᱢ ᱪᱟᱞᱟᱜᱼᱟ, ᱪᱮᱫ ᱦᱚᱸ ᱵᱟᱢ ᱚᱥᱩᱵᱤᱫᱷᱟᱜᱼᱟ᱾ ᱟᱫᱚ ᱡᱮᱦᱮᱛᱩ ᱢᱤᱫᱴᱮᱱ ᱤᱝᱨᱮᱡᱤ ᱱᱟᱣᱟ ᱥᱮᱨᱢᱟ ᱚᱱᱠᱟ, ᱟᱫᱚ ᱛᱮᱦᱮᱧ ᱫᱚ ᱦᱩᱭᱱᱟ ᱱᱚᱜᱼᱚᱭ ᱡᱟᱦᱟᱸ ᱡᱷᱚᱛᱚ ᱦᱚᱲᱟᱜ ᱩᱭᱦᱟᱹᱨ ᱜᱮ ᱢᱤᱫᱴᱮᱱ ᱞᱚᱠᱠᱷᱚ ᱛᱟᱦᱮᱱ ᱠᱟᱱᱟ, ᱪᱮᱫ? ᱚᱱᱟ ᱡᱚᱥ ᱚᱞᱪᱤᱠᱤ 2025᱾ ᱟᱫᱚ ᱟᱯᱮ ᱟᱥᱲᱟ ᱦᱤᱨᱤ ᱱᱟᱹᱯᱤᱛ ᱛᱮ ᱚᱱᱟ ᱴᱚᱯᱤᱠ ᱢᱤᱫᱴᱮᱱ ᱵᱚᱱ ᱫᱚᱦᱚ ᱟᱠᱟᱫᱼᱟ, ᱱᱚᱣᱟ ᱪᱮᱛᱟᱱ ᱨᱮ ᱠᱟᱹᱡ ᱵᱚᱱ, ᱠᱟᱹᱡ ᱠᱷᱟᱴᱚ ᱠᱷᱟᱴᱚ ᱵᱚᱱ ᱪᱚᱨᱪᱟ ᱧᱚᱜᱟ ᱚᱱᱟ ᱨᱮᱱᱟᱜ, ᱵᱩᱡᱷᱟᱹᱣ ᱜᱮ? ᱟᱨ ᱱᱚᱰᱮ ᱡᱟᱦᱟᱱᱟᱜ ᱱᱚᱰᱮ ᱯᱮ ᱦᱤᱨᱤ ᱠᱮᱫ ᱞᱮᱭᱟ, ᱚᱱᱟ ᱨᱮᱱᱟᱜ ᱟᱹᱭᱠᱟᱹᱣ᱾ ᱟᱨ ᱢᱤᱫᱴᱮᱱ ᱦᱩᱭᱱᱟ, ᱛᱮᱦᱮᱧ ᱟᱨ ᱢᱤᱫᱴᱮᱱ ᱯᱨᱳᱜᱨᱟᱢ ᱦᱟᱸᱜ ᱱᱚᱰᱮ ᱠᱟᱹᱴᱤᱡ ᱠᱟᱱᱟ, ᱟᱨ ᱱᱚᱣᱟ ᱠᱷᱟᱹᱛᱤᱨ ᱠᱟᱹᱴᱤᱡ ᱠᱟᱱᱟ, ᱛᱮᱦᱮᱧᱟᱜ ᱫᱤᱱ ᱨᱮ ᱚᱱᱟ ᱫᱚ ᱠᱟᱹᱴᱤᱡ ᱨᱮᱱᱟᱜ ᱱᱤᱭᱚᱢ ᱫᱚ ᱵᱟᱝ ᱠᱟᱱᱟ, ᱮᱠᱷᱟᱱ ᱯᱚᱨᱤᱥᱛᱷᱤᱛᱤ ᱜᱮ ᱵᱟᱫᱽᱫᱷᱚᱭᱮᱫᱟᱭ, ᱢᱟᱱᱮ ᱞᱟᱠᱪᱟᱨ ᱟᱠᱷᱲᱟ᱾ ᱱᱚᱣᱟ ᱠᱷᱟᱹᱛᱤᱨ ᱛᱮᱦᱮᱧᱟᱜ ᱫᱤᱱ ᱨᱮ ᱫᱚ ᱢᱟᱱᱮ ᱟᱵᱚ ᱟᱹᱫᱤᱵᱟᱹᱥᱤ ᱦᱚᱲ ᱠᱚ ᱜᱚᱡ ᱦᱚᱪᱚ ᱞᱮᱱ ᱛᱟᱦᱮᱸᱫ, ᱵᱩᱡᱷᱟᱹᱣ ᱜᱮ? ᱢᱟᱱᱮ ᱛᱮᱦᱮᱧᱟᱜ ᱫᱤᱱ ᱨᱮᱠᱚ ᱜᱚᱡ ᱞᱮᱫ ᱠᱚ ᱛᱟᱵᱚᱱᱟ᱾ ᱚᱱᱠᱟᱱᱟᱜ ᱫᱷᱚᱨᱮ ᱛᱮᱦᱮᱧ ᱫᱚ ᱢᱤᱫᱩᱱ ᱧᱚᱜ ᱟᱵᱚᱱ ᱛᱚ, ᱢᱤᱫᱩᱱ ᱡᱚᱦᱚᱜ ᱟᱫᱚ ᱡᱚᱛᱚ ᱦᱚᱲ ᱢᱟ ᱡᱚᱛᱚ ᱠᱟᱛᱷᱟ ᱢᱟ ᱵᱟᱵᱚᱱ ᱵᱟᱲᱟᱭᱟ ᱥᱮ᱾ ᱟᱫᱚ ᱚᱱᱟ ᱦᱤᱥᱟᱹᱵ ᱛᱮ ᱛᱮᱦᱮᱧ ᱞᱮᱠᱟᱱ ᱫᱤᱱ ᱨᱮ ᱢᱟᱱᱮ ᱞᱟᱠᱪᱟᱨ ᱟᱠᱷᱲᱟ ᱫᱚ ᱠᱟᱹᱡ ᱵᱟᱵᱚᱱ ᱥᱚᱫᱚᱨ ᱠᱟᱱᱟ᱾ ᱛᱮᱦᱮᱧ ᱫᱚ ᱦᱩᱭᱱᱟ ᱫᱩᱠ ᱟᱠᱷᱲᱟ ᱠᱟᱱᱟ, ᱵᱩᱡᱷᱟᱹᱣ ᱠᱮᱜᱼᱟ? ᱠᱟᱹᱡ ᱫᱚ ᱩᱱᱠᱩ ᱧᱩᱛᱩᱢ ᱛᱮ ᱥᱮ ᱜᱚᱢᱠᱮ ᱪᱮᱫ ᱵᱚᱱ ᱢᱮᱱᱟ? ᱫᱩᱠ ᱧᱚᱜᱚᱜᱼᱟ᱾ ᱟᱫᱚ ᱤᱱᱟᱹ ᱯᱚᱨᱮ ᱟᱵᱚ ᱫᱩᱨᱜᱟᱹ ᱦᱟᱸᱥᱫᱟ ᱜᱚᱢᱠᱮ ᱛᱟᱹᱠᱤᱱ, ᱩᱱᱠᱤᱱ ᱦᱚᱸ ᱠᱷᱟᱴᱚ ᱛᱮ ᱠᱟᱹᱡ ᱠᱤᱱ ᱠᱟᱛᱷᱟ ᱟᱵᱚᱱᱟ᱾ ᱤᱧ ᱫᱚ ᱢᱟᱨᱟᱝ ᱵᱩᱨᱩ, ᱡᱟᱦᱮᱨ ᱟᱭᱳ ᱡᱚᱦᱟᱨ, ᱥᱟᱶᱛᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱢᱟ ᱤᱧᱟᱹᱜ ᱞᱟᱥᱟᱬᱦᱮᱫ ᱡᱚᱦᱟᱨ᱾ ᱛᱮᱦᱮᱧ ᱴᱤᱜᱽᱨᱤᱯᱟᱹᱦᱤ ᱚᱞ ᱤᱛᱩᱱ ᱟᱥᱲᱟ ᱢᱩᱨᱢᱩ ᱵᱟᱹᱵᱩ ᱛᱟᱹᱠᱤᱱᱟᱜ ᱜᱚᱲᱟ ᱨᱮ ᱦᱮᱡ ᱠᱟᱛᱮ ᱡᱟᱦᱟᱸ ᱞᱮᱠᱟ ᱢᱟᱹᱱ, ᱡᱟᱦᱟᱸ ᱞᱮᱠᱟ ᱤᱡᱽᱡᱚᱛ ᱧᱟᱢ ᱮᱱᱟ, ᱚᱱᱟ ᱥᱟᱶᱛᱮ ᱟᱯᱮ ᱠᱚ ᱧᱮᱞᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱚᱱᱟ ᱥᱟᱶᱛᱮ ᱟᱯᱮ ᱡᱚᱛᱚ ᱠᱚ ᱢᱟᱹᱱ ᱢᱟᱹᱪᱤ ᱨᱮ ᱫᱩᱲᱩᱵᱟᱱ ᱠᱚᱫᱚ ᱢᱟᱹᱱ ᱡᱚᱦᱟᱨ᱾ ᱟᱨ ᱱᱚᱰᱮ ᱰᱤᱜᱽᱨᱤᱯᱟᱹᱦᱤ ᱚᱞ ᱤᱛᱩᱱ ᱟᱥᱲᱟ ᱨᱤᱱᱤᱡ ᱯᱨᱮᱥᱤᱰᱮᱱᱴ ᱜᱚᱢᱠᱮ ᱟᱨ ᱟᱹᱠᱤᱱᱤᱡ ᱮᱨᱟ ᱟᱹᱠᱤᱱ ᱦᱚᱸ ᱵᱟᱨ ᱛᱤ ᱛᱮᱢᱟ ᱞᱟᱥᱟᱬᱦᱮᱫ ᱡᱚᱦᱟᱨ ᱜᱮ᱾ ᱢᱟᱹᱱ ᱢᱟᱹᱪᱤ ᱨᱮ ᱫᱩᱲᱩᱵ ᱟᱠᱟᱱ ᱠᱚ ᱡᱚᱛᱚ ᱜᱮ ᱞᱟᱥᱟᱬᱦᱮᱫ ᱡᱚᱦᱟᱨ᱾ ᱛᱷᱚᱠ ᱛᱷᱚᱠ ᱫᱚ ᱵᱟᱝ ᱢᱮᱱ ᱠᱟᱛᱮ ᱢᱟ ᱡᱚᱦᱟᱨ ᱜᱮ᱾ ᱟᱨ ᱚᱛ ᱨᱮ ᱫᱩᱲᱩᱵ ᱟᱠᱟᱱ ᱡᱟᱦᱟᱸ ᱜᱮ ᱟᱯᱮ ᱠᱚᱦᱚᱸ, ᱢᱟᱨᱟᱝ ᱠᱚᱫᱚ ᱡᱚᱲ ᱛᱤ ᱡᱚᱦᱟᱨ ᱟᱨ ᱦᱩᱰᱤᱧ ᱠᱚᱫᱚ ᱢᱤᱫ ᱛᱤ ᱨᱮ ᱡᱚᱦᱟᱨ ᱠᱟᱛᱮ ᱤᱧᱟᱹᱜ ᱠᱟᱛᱷᱟᱧ ᱢᱩᱪᱟᱹᱫᱮᱜᱼᱟ᱾ ᱟᱨ ᱤᱧ ᱫᱚ ᱦᱟᱸᱰᱮ ᱵᱚᱦᱚᱲᱫᱟ ᱵᱞᱚᱠ ᱟᱹᱛᱩ ᱫᱚ ᱚᱱᱠᱟ ᱫᱚ ᱡᱮᱱᱟᱨᱮᱞ ᱢᱟᱪᱮᱛ ᱞᱮᱠᱟ ᱠᱤᱨᱤᱧ ᱵᱞᱚᱠ ᱨᱤᱧ ᱛᱟᱦᱮᱸ ᱠᱟᱱᱟ᱾ ᱚᱸᱰᱮᱱᱟᱜ ᱡᱟᱦᱟᱸ ᱪᱟᱸᱜᱟ ᱚᱯᱷᱤᱥ, ᱚᱸᱰᱮ ᱦᱚᱸ 1980 ᱠᱷᱚᱱᱟᱜ ᱚᱸᱰᱮ ᱠᱟᱹᱢᱤ ᱡᱚᱲᱟᱣ ᱞᱮᱠᱟᱜᱤᱧ ᱛᱟᱦᱮᱸ ᱠᱟᱱᱟ᱾ ᱚᱞ ᱪᱤᱠᱤ ᱫᱚ ᱵᱷᱟᱹᱜᱤ ᱞᱮᱠᱟᱧ ᱪᱟᱨᱪᱟ ᱟᱠᱟᱫᱼᱟ ᱟᱨ ᱚᱸᱰᱮ ᱠᱚ ᱟᱹᱰᱤᱜᱟᱱ ᱪᱮᱛᱮᱫᱤᱭᱟᱹ ᱠᱚᱧ ᱪᱮᱫ ᱟᱠᱟᱫ ᱠᱚᱣᱟ ᱟᱨ ᱚᱱᱟ ᱞᱮᱠᱟᱛᱮ ᱱᱚᱝᱠᱟ ᱛᱮᱦᱚᱸ ᱪᱮᱫ ᱦᱩᱭ ᱟᱠᱟᱱᱟ᱾ ᱚᱸᱰᱮ ᱫᱚ ᱵᱟᱨ ᱯᱮ ᱦᱚᱲ ᱟᱞᱮ ᱫᱚ ᱟᱹᱛᱩ ᱟᱹᱛᱩ ᱞᱮ ᱫᱟᱬᱟᱱ ᱠᱟᱱ ᱛᱟᱦᱮᱸᱫ ᱟᱨ ᱟᱹᱛᱩ ᱨᱮᱫᱚ ᱱᱚᱣᱟ ᱞᱮ ᱢᱮᱱ, ᱱᱚᱝᱠᱟ ᱞᱮ ᱥᱮᱨᱮᱧ ᱞᱮᱫ ᱛᱟᱦᱮᱸᱫ, ᱱᱚᱰᱮ ᱡᱟᱦᱟᱸ ᱚᱞ ᱟᱠᱟᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜᱼᱟ᱾ ᱱᱚᱣᱟ ᱚᱞ ᱨᱮᱭᱟᱜ ᱫᱟᱲᱮ ᱚᱸᱰᱮ ᱜᱤᱧ ᱴᱷᱤᱠᱟᱹ ᱠᱮᱜᱼᱟ, ᱱᱩᱱᱟᱹᱝ ᱢᱮᱱᱟᱜᱼᱟ, ᱵᱟᱭ ᱪᱟᱵᱟᱜᱼᱟ ᱨᱚᱲ᱾ ᱟᱫᱚ ᱱᱚᱣᱟ ᱫᱚ ᱦᱩᱱᱟᱹᱝ ᱞᱟᱹᱭ ᱫᱚ ᱵᱟᱭ ᱥᱟᱱᱟᱧ ᱠᱟᱱ ᱛᱟᱦᱮᱸᱫ᱾ ᱟᱫᱚ ᱡᱚᱠᱷᱚᱱ ᱚᱞᱪᱤᱠᱤ, ᱡᱚᱥ ᱚᱞᱪᱤᱠᱤ 2025 ᱵᱚ ᱢᱮᱱᱮᱜᱼᱟ, ᱯᱟᱪᱷᱮ ᱚᱱᱠᱟ ᱜᱮ ᱟᱨᱦᱚᱸ ᱚᱠᱚᱭ ᱠᱚᱵᱚ ᱚᱱᱠᱟ ᱠᱚ ᱢᱟᱱᱟᱣ ᱠᱷᱟᱱ ᱱᱚᱣᱟ ᱨᱮᱭᱟᱜ ᱫᱟᱲᱮ ᱠᱚ ᱧᱟᱢ ᱫᱟᱲᱮᱭᱟᱜᱼᱟ ᱟᱨ ᱠᱚ ᱥᱮᱪᱮᱫ ᱦᱚᱪᱚ ᱫᱟᱲᱮᱭᱟᱠᱚᱣᱟ, ᱚᱱᱟ ᱫᱚ ᱟᱹᱰᱤ ᱯᱟᱹᱛᱭᱟᱹᱣ ᱢᱮᱱᱟᱜᱼᱟ᱾ ᱟᱫᱚ ᱤᱧᱟᱹᱜ ᱧᱩᱛᱩᱢ ᱫᱚ ᱫᱩᱨᱜᱟᱪᱚᱨᱚᱱ ᱦᱟᱸᱥᱫᱟ ᱟᱨ ᱡᱮᱱᱟᱨᱮᱞ ᱥᱠᱩᱞ ᱨᱤᱱᱤᱡ ᱢᱟᱪᱮᱛ ᱤᱧ ᱛᱟᱦᱮᱸ ᱠᱟᱱᱟ, ᱨᱤᱴᱟᱭᱟᱨᱰ ᱟᱠᱟᱱᱟᱹᱧ ᱱᱤᱛᱚᱝ 7 ᱥᱮᱨᱢᱟ ᱨᱤᱴᱟᱭᱟᱨᱰ ᱠᱟᱛᱮ ᱦᱩᱭᱩᱜ ᱠᱟᱱᱟ᱾ ᱟᱨ ᱤᱱᱟᱹᱜ ᱢᱮᱱ ᱠᱟᱛᱮ ᱜᱮ ᱢᱟ᱾ ᱟᱨ ᱜᱩᱨᱩ ᱜᱚᱢᱠᱮ ᱛᱮᱦᱮᱧ ᱟᱵᱚ ᱟᱯᱟᱫ ᱟᱠᱟᱱ ᱦᱚᱲ ᱢᱤᱫ ᱴᱷᱮᱱᱚᱜ ᱵᱚᱱᱟᱭ, ᱟᱨ ᱱᱚᱣᱟ ᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱡᱟᱦᱟᱸᱭ ᱜᱩᱨᱩ ᱜᱚᱢᱠᱮᱭᱟᱜ ᱩᱢᱩᱞ ᱨᱮ ᱢᱮᱱᱟᱭ ᱠᱷᱟᱱ ᱫᱚ, ᱩᱱᱤ ᱫᱚ ᱚᱱᱮ ᱡᱟᱦᱟᱸ ᱞᱮᱠᱟ ᱟᱹᱰᱤᱜᱟᱱ ᱟᱹᱰᱤ ᱨᱚᱠᱚᱢ ᱦᱚᱲᱟᱜ ᱨᱟᱹᱥᱠᱟᱹ ᱢᱮᱱᱟᱜᱼᱟ, ᱚᱠᱚᱭ ᱫᱚ ᱠᱷᱮᱨᱣᱟᱲ ᱨᱮ, ᱚᱠᱚᱭ ᱫᱚ ᱮᱱᱮᱡ ᱨᱮ, ᱚᱠᱚᱭ ᱫᱚ ᱠᱟᱢ ᱠᱟᱡᱽ ᱨᱮ, ᱡᱮ ᱡᱟᱦᱟᱨ ᱜᱮᱛᱟᱵᱚᱱᱟ ᱨᱟᱹᱥᱠᱟᱹ᱾ ᱟᱫᱚ ᱛᱤᱱᱟᱹᱜ ᱜᱟᱱ ᱦᱚᱲ ᱪᱚ ᱜᱩᱨᱩ ᱜᱚᱢᱠᱮᱭᱟᱜ ᱩᱢᱩᱞ ᱨᱮ ᱡᱟᱦᱟᱸᱭ ᱠᱚ ᱛᱟᱦᱮᱸ ᱠᱚᱜᱼᱟ, ᱩᱱᱠᱩ ᱫᱚᱠᱚ ᱱᱤᱥᱟᱹ ᱪᱟᱵᱟ ᱠᱚᱜᱼᱟ, ᱱᱤᱥᱟᱹ ᱠᱚᱜᱼᱟ᱾ ᱟᱫᱚ ᱩᱱᱠᱩ ᱫᱚ ᱱᱟᱦᱟᱜ ᱡᱟᱦᱟᱸᱭ ᱠᱚ ᱩᱢᱩᱞ ᱠᱟᱠᱚᱣᱟ, ᱩᱱᱠᱩ ᱫᱚ ᱚᱠᱚᱭ ᱠᱚ ᱵᱩᱡᱷᱟᱹᱣ ᱟᱠᱟᱫᱼᱟ, ᱵᱟᱲᱟᱭ ᱟᱠᱟᱫᱼᱟ ᱠᱚ, ᱫᱤᱱᱮ ᱥᱟᱨᱟ ᱦᱚᱸ ᱱᱚᱝᱠᱟ ᱠᱚ ᱜᱟᱯᱟᱞᱢᱟᱨᱟᱣᱟ, ᱛᱟᱨᱟᱥᱤᱧ ᱫᱷᱟᱹᱵᱤᱡ ᱦᱚᱸ ᱱᱚᱝᱠᱟ ᱠᱚᱜᱮ ᱞᱮ ᱜᱟᱞᱢᱟᱨᱟᱣ ᱟᱠᱟᱫᱼᱟ᱾ ᱫᱟᱠᱟ ᱜᱮ ᱵᱟᱞᱮ ᱡᱚᱢ ᱟᱠᱟᱫᱼᱟ᱾ ᱟᱫᱚ ᱟᱯᱮ ᱱᱟᱦᱟᱜ ᱚᱠᱚᱭ ᱯᱮ ᱱᱟᱣᱟ ᱟᱠᱟᱱᱟ, ᱠᱟᱹᱴᱤᱡ ᱪᱩᱞᱩᱝ ᱩᱞᱴᱟᱹ ᱯᱟᱞᱴᱟ ᱧᱚᱜ ᱯᱮ ᱵᱩᱡᱷᱟᱹᱣᱟ, ᱜᱟᱯᱟᱞᱢᱟᱨᱟᱣ ᱱᱚᱝᱠᱟᱱᱟᱜ ᱱᱩᱱᱟᱹᱜ ᱤᱭᱟᱹ, ᱚᱱᱟ ᱛᱮᱜᱮ ᱵᱤᱵᱤᱭᱟ ᱱᱤᱥᱟᱹ ᱦᱚᱲ ᱫᱚ᱾ ᱡᱟᱦᱟᱸᱭ ᱦᱚᱲ ᱩᱱᱤ ᱫᱚ ᱡᱟᱦᱟᱱᱟᱜ ᱠᱚ ᱱᱤᱥᱟᱹ ᱠᱚ ᱵᱮᱵᱚᱦᱟᱨᱮᱫ ᱛᱟᱵᱚᱱᱟ, ᱥᱟᱹᱨᱤ ᱥᱟᱹᱨᱤ ᱱᱤᱥᱟᱹ, ᱩᱱᱠᱩ ᱫᱚ ᱫᱤᱱ ᱥᱟᱨᱟ ᱜᱮᱠᱚ ᱧᱩᱭᱟ ᱥᱮᱛᱟᱜ ᱠᱷᱚᱱ ᱟᱹᱭᱩᱵ ᱫᱷᱟᱹᱵᱤᱡ᱾ ᱟᱞᱮ ᱱᱚᱝᱠᱟ ᱦᱚᱸᱞᱮ ᱱᱤᱥᱟᱹ ᱟᱠᱟᱱᱟ ᱫᱚ ᱚᱞ ᱪᱤᱠᱤ ᱨᱮ, ᱥᱮᱛᱟᱜ ᱠᱷᱚᱱ ᱱᱚᱣᱟ ᱟᱹᱭᱩᱵ ᱫᱷᱟᱹᱵᱤᱡ ᱱᱚᱣᱟ ᱜᱮᱞᱮ ᱩᱭᱦᱟᱹᱨᱟ, ᱱᱚᱣᱟ ᱛᱮᱦᱚᱸ ᱞᱮ ᱛᱟᱦᱮᱸ ᱠᱚᱜ ᱠᱟᱱ ᱜᱮᱭᱟ᱾ ᱟᱫᱚ ᱨᱮᱸᱜᱮᱡ ᱛᱮᱛᱟᱝ ᱫᱚ ᱟᱞᱮ ᱫᱚ ᱦᱚᱲ ᱦᱚᱸ ᱵᱟᱠᱚ ᱠᱩᱞᱤ ᱞᱮᱭᱟ ᱟᱨ ᱟᱞᱮ ᱦᱚᱸ ᱵᱟᱞᱮ ᱞᱟᱹᱭᱟ, ᱟᱞᱮ ᱦᱚᱸᱞᱮ ᱵᱤᱠᱚᱜᱼᱟ᱾ ᱟᱫᱚ ᱚᱱᱟ ᱫᱚ ᱪᱮᱫ ᱦᱩᱭᱩᱜᱼᱟ ᱪᱮᱫ ᱵᱟᱝᱟ, ᱱᱤᱱᱟᱹᱜ ᱜᱮ ᱵᱟᱰᱟᱭᱚᱜᱼᱟ᱾ ᱜᱩᱨᱩ ᱜᱚᱢᱠᱮ ᱯᱟᱞᱮ ᱟᱞᱮ ᱫᱤᱱ ᱥᱟᱨᱟ ᱜᱮ ᱟᱡᱟᱜ ᱩᱢᱩᱞ ᱨᱮ ᱫᱚᱦᱚ ᱠᱟᱜ ᱞᱮ᱾ ᱟᱫᱚ ᱱᱮᱰᱮ ᱥᱩᱢᱩᱝ ᱫᱚ ᱵᱟᱝ, ᱡᱷᱟᱲᱠᱷᱚᱸᱰ ᱠᱚᱦᱚᱸ ᱵᱚᱱ ᱪᱟᱞᱟᱜ ᱠᱟᱱ ᱜᱮᱭᱟ, ᱮᱴᱟᱜ ᱠᱚᱨᱮ ᱦᱚᱸᱠᱚ ᱦᱚᱦᱚ ᱟᱵᱚᱱ ᱡᱚᱦᱚᱜ ᱞᱮ ᱵᱟᱲᱟᱭᱟ᱾ ᱱᱚᱝᱠᱟ ᱜᱮ ᱞᱮᱛᱟᱲ ᱵᱮᱨᱮᱞ ᱫᱟᱜ ᱧᱩ ᱠᱚᱛᱮ ᱜᱮ ᱜᱟᱯᱟᱞᱢᱟᱨᱟᱣ ᱪᱷᱤᱸᱰᱟᱹᱣᱼᱟ᱾ ᱟᱫᱚ ᱞᱟᱥᱴ ᱨᱮ ᱪᱮᱫ ᱞᱮ ᱪᱤᱠᱟᱹᱭᱟ, ᱦᱚᱨ ᱠᱚᱨᱮ ᱦᱤᱡᱩᱜ ᱡᱚᱦᱚᱜ ᱫᱚ ᱜᱩᱞᱜᱩᱞᱟᱹ ᱠᱚᱞᱮ ᱡᱚᱢᱟ᱾ ᱚᱱᱠᱟ ᱚᱠᱛᱚ ᱥᱚᱨᱴ ᱜᱚᱫᱚᱜᱼᱟ᱾ ᱟᱹᱰᱤ ᱜᱟᱱ ᱠᱟᱛᱷᱟ ᱵᱚᱱ ᱞᱟᱹᱭ ᱨᱮᱭᱟ ᱛᱚ, ᱚᱱᱟᱛᱮ ᱢᱟᱱᱮ ᱥᱚᱢᱚᱭ ᱜᱮ ᱵᱟᱝ ᱠᱩᱲᱟᱹᱜᱼᱟ᱾ ᱡᱚᱛᱚ ᱜᱮ ᱱᱚᱣᱟ ᱞᱟᱹᱭ ᱨᱮᱱᱟᱜ ᱩᱱᱠᱩ ᱠᱚ ᱱᱤᱥᱟᱹ ᱪᱟᱵᱟ ᱠᱚᱜᱼᱟ, ᱞᱟᱹᱭ ᱜᱮ ᱥᱟᱱᱟ ᱠᱚᱣᱟ᱾ ᱟᱵᱚᱣᱟᱜ ᱱᱚᱣᱟ ᱠᱷᱮᱨᱣᱟᱲ ᱦᱚᱯᱚᱱᱟᱜ ᱱᱤᱛᱚᱜ ᱚᱱᱟ ᱡᱟᱦᱟᱸ ᱢᱩᱦᱤᱢ ᱧᱮᱞᱚᱜ ᱠᱟᱱᱟ, ᱰᱩᱵᱩᱡᱚᱜ, ᱚᱱᱟ ᱰᱩᱵᱩᱡᱚᱜ ᱠᱟᱱᱟ, ᱢᱟᱱᱮ ᱢᱤᱫ ᱫᱚᱨᱭᱟ ᱫᱟᱜ ᱡᱟᱦᱟᱸ ᱞᱮᱠᱟ ᱟᱸᱡᱮᱫ ᱪᱟᱞᱟᱣ ᱮᱱᱟ, ᱫᱚᱨᱭᱟ ᱦᱟᱱᱛᱮ ᱪᱟᱞᱟᱜ ᱠᱟᱱᱟ, ᱱᱤᱛᱚᱜ ᱟᱵᱚᱣᱟᱜ ᱫᱩᱠ ᱫᱚ ᱱᱤᱛᱚᱜ ᱞᱟᱞᱮ ᱪᱟᱯᱮ ᱦᱤᱡᱩᱜ ᱠᱟᱱᱟ᱾ ᱪᱮᱫ ᱞᱮᱠᱟᱨᱮ ᱟᱵᱚ ᱱᱩᱱᱟᱹᱜ ᱠᱷᱮᱨᱣᱟᱲ ᱟᱵᱚ ᱛᱟᱞᱟ ᱠᱷᱚᱱ ᱵᱚᱱ ᱟᱫᱮᱜ ᱠᱚᱣᱟ? ᱧᱮᱞ ᱧᱮᱞ ᱛᱮ ᱢᱤᱫ ᱞᱟᱡ ᱨᱤᱱ ᱵᱚᱭᱦᱟ, ᱢᱤᱫ ᱞᱟᱡ ᱨᱤᱱ ᱮᱸᱜᱟᱛ ᱟᱯᱟᱛ ᱥᱟᱞᱟᱜ ᱵᱚᱱ ᱵᱷᱮᱯᱮᱜᱮᱫᱚᱜ ᱠᱟᱱᱟ᱾ ᱪᱮᱫ ᱠᱷᱟᱹᱛᱤᱨ? ᱵᱟᱝ ᱵᱟᱰᱟᱭ ᱦᱚᱲ ᱫᱚ ᱚᱞ ᱪᱤᱠᱤ ᱠᱚ, ᱩᱱᱠᱩ ᱫᱚ ᱥᱟᱨᱱᱟ ᱫᱷᱚᱨᱚᱢ ᱫᱚ ᱱᱟᱥᱮ ᱠᱚ ᱦᱤᱨᱠᱟᱹᱦᱟᱜ ᱠᱟᱱᱟ᱾ ᱪᱮᱫ ᱠᱟᱱᱟ ᱵᱟᱝ ᱠᱟᱱᱟ, ᱡᱟᱦᱟᱸᱭ ᱛᱮᱦᱮᱧ ᱮᱴᱟᱜᱟᱜ ᱛᱮ ᱥᱮᱪᱮᱫ ᱟᱠᱟᱱ ᱫᱚᱭ, ᱩᱱᱤ ᱫᱚ ᱟᱵᱚ ᱱᱚᱜᱼᱚ ᱱᱚᱣᱟ ᱡᱤᱱᱤᱥᱴᱟ, ᱱᱚᱜᱼᱚ ᱱᱚᱣᱟ ᱵᱷᱤᱛᱤᱨ ᱡᱤᱱᱤᱥ, ᱟᱹᱜᱤᱞ ᱦᱟᱯᱲᱟᱢ ᱠᱚᱣᱟᱜ ᱡᱟᱦᱟᱸ ᱵᱤᱱᱛᱤ ᱵᱟᱠᱷᱮᱬ ᱵᱟᱝ ᱚᱞ ᱛᱚᱞ ᱞᱮᱱ, ᱠᱟᱛᱷᱟ ᱨᱮ ᱜᱟᱵᱟᱱ ᱠᱟᱛᱮ ᱛᱟᱦᱮᱸ ᱞᱮᱱ, ᱵᱤᱱᱛᱤ ᱠᱟᱛᱮ ᱛᱟᱦᱮᱸ ᱞᱮᱱ, ᱚᱱᱟ ᱠᱚ ᱡᱟᱦᱟᱸ ᱢᱮᱱᱟᱜ ᱫᱚ, ᱮᱴᱟᱜ ᱪᱤᱠᱤ ᱛᱮᱫᱚ ᱱᱚᱣᱟ ᱠᱚᱫᱚ ᱫᱟᱱᱟᱝ ᱜᱮᱭᱟ, ᱵᱟᱹᱱᱩᱜ ᱟᱹᱱᱤᱡ᱾ ᱚᱱᱟᱛᱮ ᱟᱵᱚ ᱵᱚᱱ ᱟᱫ ᱟᱠᱟᱱᱟ᱾ ᱚᱱᱟᱛᱮ ᱚᱱᱟ ᱱᱟᱜᱟᱢ, ᱟᱵᱚᱣᱟᱜ ᱱᱚᱣᱟ ᱚᱞ ᱪᱤᱠᱤ ᱛᱮ ᱡᱩᱫᱤ ᱵᱷᱟᱹᱜᱤ ᱵᱚᱱ ᱯᱟᱲᱦᱟᱣᱟ, ᱫᱤᱱ ᱵᱟᱝ ᱨᱮᱦᱚᱸ ᱱᱚᱝᱠᱟᱱ ᱯᱚᱛᱚᱵ ᱵᱚᱱ ᱯᱟᱲᱦᱟᱣ ᱧᱟᱢ ᱞᱮᱠᱷᱟᱱ ᱟᱵᱚᱣᱟᱜ ᱱᱟᱜᱟᱢ ᱵᱚᱱ ᱵᱟᱲᱟᱭᱟ᱾ ᱟᱵᱚᱨᱤᱱ ᱦᱚᱲ ᱚᱠᱟ, ᱟᱵᱚᱨᱤᱱ ᱠᱷᱮᱨᱣᱟᱲ ᱦᱚᱯᱚᱱ ᱚᱠᱟ ᱰᱟᱦᱟᱨ ᱛᱮᱠᱚ ᱦᱮᱡ ᱟᱠᱟᱱᱟ, ᱚᱱᱟ ᱰᱟᱦᱟᱨ ᱵᱷᱟᱹᱜᱤ ᱴᱷᱤᱠ ᱟᱵᱚ ᱧᱮᱞ ᱧᱟᱢ ᱫᱟᱲᱮᱭᱟᱜᱼᱟ ᱵᱚᱱ᱾ ᱢᱟᱱᱮ ᱟᱵᱚᱣᱟᱜ ᱚᱠᱟ ᱰᱟᱦᱟᱨ ᱠᱟᱱᱟ, ᱟᱠᱚᱣᱟᱜ ᱚᱠᱟ ᱰᱟᱦᱟᱨ ᱠᱟᱱᱟ, ᱚᱱᱟ ᱧᱮᱞ ᱧᱟᱢᱚᱜᱚᱜᱼᱟ᱾ ᱟᱫᱚ ᱟᱵᱚᱣᱟᱜ ᱢᱤᱫᱴᱟᱝ ᱟᱸᱥ, ᱟᱵᱚᱣᱟᱜ ᱢᱤᱫᱴᱮᱱ ᱱᱚᱜᱼᱚᱭ ᱛᱮᱦᱮᱧ ᱟᱞᱮ ᱢᱤᱫᱴᱮᱱ ᱟᱸᱜᱤᱵᱷᱟᱨᱮ ᱮᱢᱟᱜ ᱞᱮᱭᱟ, ᱛᱮᱦᱮᱧ ᱥᱟᱨᱦᱟᱣ ᱥᱟᱞᱟᱜ ᱛᱮ ᱱᱚᱝᱠᱟᱱ ᱫᱟᱭᱤᱛᱛᱚᱭ ᱮᱢᱟ ᱞᱮ ᱠᱟᱱᱟ᱾ ᱟᱡ ᱜᱚᱲᱚ ᱥᱟᱞᱟᱜ ᱛᱮ ᱢᱮᱱᱟ, ᱫᱮᱞᱟᱝ ᱵᱚᱱ ᱡᱷᱚᱛᱚ ᱵᱚᱱ ᱠᱟᱹᱢᱤᱭᱟ᱾ ᱟᱞᱮ ᱦᱚᱸ ᱟᱫᱚ ᱚᱱᱟᱨᱮ ᱱᱤᱛᱚᱜ ᱞᱮ ᱜᱚᱜ ᱟᱠᱟᱫ ᱠᱷᱟᱱ ᱜᱚᱲᱚ ᱫᱚ ᱦᱩᱭᱩᱜ ᱜᱮᱭᱟ᱾ ᱟᱨ ᱧᱩᱛᱩᱢ ᱚᱞ ᱠᱮᱫ ᱛᱟᱞᱮᱭᱟ, ᱫᱮᱞᱟᱝ ᱵᱚᱱ ᱟᱵᱚ ᱱᱚᱣᱟ ᱠᱟᱹᱢᱤ ᱛᱮᱜᱮ ᱱᱤᱛᱚᱜ ᱫᱚ ᱟᱵᱚ ᱫᱚ ᱱᱚᱣᱟ ᱛᱮᱜᱮ ᱡᱤᱣᱤ ᱵᱚᱱ ᱠᱷᱟᱸᱰᱟᱣᱟ᱾ ᱟᱫᱚ ᱟᱞᱚ ᱯᱮ, ᱡᱷᱚᱛᱚ ᱦᱚᱲ ᱜᱮ ᱱᱚᱣᱟ ᱨᱮᱱᱟᱜ ᱴᱷᱮᱥᱟ ᱥᱮ ᱜᱚᱲᱚ ᱵᱚᱱ ᱛᱟᱦᱮᱱ ᱢᱟ ᱟᱹᱛᱩ ᱨᱮ᱾ ᱟᱵᱚ ᱡᱮᱢᱚᱱ ᱟᱵᱚᱣᱟᱜ ᱡᱤᱵᱚᱱ ᱨᱮ ᱱᱚᱣᱟ ᱢᱤᱫᱴᱟᱝ ᱛᱮᱦᱮᱧ ᱠᱨᱤᱭᱟᱹ ᱵᱚᱱ ᱟᱛᱟᱝᱟ᱾ ᱡᱤᱵᱚᱱ ᱨᱮ ᱡᱟᱦᱟᱸᱭ 60 ᱵᱚᱨᱥᱚ ᱯᱟᱨᱚᱢ ᱟᱠᱟᱱ ᱛᱟᱠᱚ, ᱩᱱᱠᱩ ᱢᱟ ᱯᱟᱨᱚᱢᱮᱱ ᱛᱟᱠᱚᱣᱟ, ᱱᱤᱛᱚᱜ ᱛᱤ ᱵᱟᱝ ᱞᱟᱲᱟᱜ ᱛᱟᱠᱚᱣᱟ᱾ ᱡᱟᱦᱟᱸᱭ ᱠᱚ ᱱᱤᱛᱚᱜ ᱱᱟᱣᱟᱱ ᱵᱟᱝ ᱟᱵᱚ ᱞᱮᱠᱟᱱ ᱠᱚ ᱢᱮᱱᱟᱜ ᱠᱚᱫᱚ ᱟᱹᱛᱩ ᱨᱮ ᱟᱹᱰᱤ ᱜᱟᱱ ᱜᱮ, ᱟᱵᱚ ᱡᱟᱦᱟᱱᱟᱜ ᱱᱚᱜᱼᱚᱭ ᱡᱚᱥ ᱚᱞᱪᱤᱠᱤ 2025, ᱱᱚᱣᱟ ᱡᱮᱢᱚᱱ ᱟᱵᱚ ᱛᱤᱱᱟᱹᱜ ᱦᱚᱲ ᱵᱚᱱ ᱦᱮᱡ ᱟᱠᱟᱱ ᱫᱚ, 10 ᱜᱚᱴᱟᱝ ᱠᱟᱛᱮ ᱢᱤᱢᱤᱫᱴᱟᱝ ᱥᱚᱯᱚᱛ ᱵᱚᱱ ᱦᱟᱛᱟᱣᱟ, ᱤᱧ 10 ᱜᱚᱴᱟᱝ ᱜᱤᱫᱽᱨᱟᱹ ᱤᱧ ᱪᱮᱫ ᱦᱚᱪᱚ ᱠᱚᱣᱟ᱾ ᱚᱱᱠᱟᱛᱮ ᱛᱮᱦᱮᱧ ᱡᱩᱫᱤ ᱚᱱᱠᱟ ᱡᱚᱛᱚ ᱦᱚᱲ ᱵᱚᱱ ᱦᱟᱛᱟᱣᱟ, ᱤᱱᱠᱟᱹ ᱤᱱᱠᱟᱹ ᱛᱮ ᱱᱟᱦᱟᱜ 25 ᱛᱮᱫᱚ ᱯᱟᱞᱮᱱ ᱟᱹᱛᱩ ᱨᱮ ᱚᱠᱟᱨᱮ ᱢᱤᱫ ᱟᱹᱛᱩ ᱨᱮ 300 ᱜᱟᱱ ᱦᱚᱲ ᱢᱮᱱᱟᱜ ᱠᱚᱣᱟ, 400 ᱜᱟᱱ ᱦᱚᱲ ᱢᱮᱱᱟᱜ ᱠᱚᱣᱟ᱾ ᱛᱚ ᱟᱵᱚ ᱵᱚᱱ ᱪᱮᱥᱴᱟ, ᱱᱚᱣᱟ ᱵᱚᱱ ᱪᱮᱥᱴᱟ ᱞᱮᱠᱷᱟᱱ ᱟᱨ ᱵᱚᱱ ᱤᱭᱟᱹ ᱞᱮᱠᱷᱟᱱ, ᱱᱚᱣᱟ ᱢᱟ 30 ᱜᱚᱴᱟᱝ ᱚᱞ ᱠᱟᱱᱟ, ᱢᱤᱫ ᱪᱟᱸᱫᱳ ᱨᱮᱱᱟᱜ ᱵᱮᱯᱟᱨ ᱠᱟᱱᱟ᱾ ᱛᱚ ᱱᱚᱝᱠᱟ ᱵᱚᱱ ᱪᱮᱥᱴᱟᱭᱟ᱾ ᱟᱨ ᱟᱞᱮ ᱠᱚ ᱡᱟᱦᱟᱸ ᱟᱸᱜᱤᱵᱷᱟᱨ ᱵᱟᱝ ᱯᱟᱨᱥᱮᱛ ᱢᱮᱱᱟᱜ ᱞᱮ ᱫᱚ, ᱟᱞᱮ ᱯᱟᱨᱥᱮᱛ ᱠᱚᱞᱮ ᱵᱩᱡᱷᱟᱹᱣ ᱟᱠᱟᱫ, ᱱᱚᱣᱟ ᱫᱤᱥᱚᱢ ᱟᱨ ᱱᱚᱣᱟ ᱟᱹᱛᱩ ᱫᱤᱥᱚᱢ ᱫᱚ ᱢᱤᱫ ᱚᱲᱟᱜ ᱞᱮᱠᱟ ᱜᱮᱞᱮ ᱩᱭᱦᱟᱹᱨᱟ᱾ ᱦᱚᱲᱟᱜ ᱫᱩᱠ ᱛᱮᱞᱮ ᱫᱩᱠᱩᱜᱼᱟ, ᱟᱞᱮᱭᱟᱜ ᱚᱱᱟᱛᱮ ᱟᱹᱰᱤ ᱟᱞᱮ ᱦᱚᱲ ᱞᱮᱠᱟ ᱛᱟᱦᱮᱱ ᱥᱟᱱᱟ ᱞᱮᱭᱟ᱾ ᱟᱨ ᱟᱵᱚ ᱚᱱᱟ ᱵᱚᱱ ᱤᱪᱪᱷᱟᱹ ᱞᱮᱠᱷᱟᱱ, ᱚᱱᱮ ᱠᱚ ᱞᱟᱹᱭ ᱠᱮᱫ, ᱟᱵᱚ ᱡᱩᱫᱤ ᱵᱚᱱ ᱤᱪᱪᱷᱟᱹᱭᱟ, ᱱᱚᱣᱟ ᱫᱤᱥᱚᱢ ᱨᱮ ᱡᱩᱫᱤ ᱟᱵᱚ ᱩᱱᱠᱩ ᱢᱤᱫ ᱵᱟᱨ ᱜᱮ ᱡᱩᱫᱤ ᱵᱟᱵᱚᱱ ᱛᱟᱦᱮᱱᱟ, ᱨᱚᱲ ᱜᱮᱭᱟ ᱠᱚ, ᱨᱚᱲ ᱱᱤᱥᱲᱟᱹᱣ ᱵᱚᱱ ᱜᱮᱭᱟ ᱠᱚ ᱱᱟᱦᱟᱜ ᱠᱚ ᱢᱮᱱ ᱜᱮᱭᱟ, ᱱᱩᱠᱩ ᱠᱚ ᱱᱟᱠᱟᱭᱟ, ᱯᱷᱟᱨᱱᱟᱭᱟ ᱠᱚ, ᱛᱩᱥᱠᱟᱹᱭᱟ ᱠᱚ, ᱥᱩᱥᱟᱹᱨᱤᱭᱟᱹᱜ ᱠᱟᱱᱟ ᱠᱚ, ᱢᱮᱱ ᱜᱮᱭᱟ ᱠᱚ ᱢᱮᱱ ᱫᱚ᱾ ᱟᱫᱚ ᱧᱮᱞ ᱵᱤᱱ, ᱱᱤᱛᱟᱜ ᱡᱩᱜᱽ ᱨᱮᱫᱚ ᱦᱩᱲᱩ ᱠᱚᱦᱚᱸ ᱟᱹᱰᱤ ᱜᱟᱱ ᱜᱮ ᱯᱮᱴᱮᱡ ᱟᱠᱟᱱᱟ, ᱧᱮᱞᱚᱜᱼᱟ ᱰᱷᱮᱨ ᱠᱚᱢ ᱜᱮ ᱚᱱᱟ ᱨᱮᱱᱟᱜ ᱱᱤᱯᱷᱩᱴ ᱤᱛᱟᱹ ᱫᱚ ᱧᱟᱢᱚᱜᱼᱟ᱾ ᱚᱱᱟ ᱴᱷᱤᱠ ᱱᱤᱯᱷᱩᱴ ᱤᱛᱟᱹ ᱫᱚ ᱠᱩᱢᱵᱽᱲᱩ ᱤᱫᱤ ᱜᱮᱭᱟ ᱠᱚ ᱦᱚᱲ ᱱᱟᱦᱟᱜ᱾ ᱟᱫᱚ ᱚᱱᱠᱟᱱᱟᱜ ᱟᱯᱮ ᱧᱮᱞ ᱯᱮ, ᱟᱯᱮ ᱦᱚᱸ ᱡᱚᱜᱟᱲ ᱨᱮ, ᱟᱯᱮ ᱦᱚᱸ ᱤᱭᱟᱹ ᱨᱮ ᱛᱟᱦᱮᱱ ᱯᱮ, ᱱᱚᱡᱚᱨ ᱨᱮ᱾ ᱱᱚᱣᱟ ᱠᱚ ᱤᱛᱟᱹ ᱠᱟᱱᱟ, ᱟᱞᱮ ᱵᱟᱝᱞᱮ ᱠᱩᱢᱵᱽᱲᱩ ᱦᱚᱪᱚᱣᱟᱜᱼᱟ᱾ ᱟᱫᱚ ᱚᱱᱟ ᱞᱮᱠᱟ ᱟᱵᱚ ᱡᱚᱛᱚ ᱦᱚᱲᱟᱜ ᱢᱤᱫᱴᱟᱝ ᱛᱮᱦᱮᱧ ᱠᱨᱤᱭᱟ ᱵᱚᱱ ᱟᱛᱟᱝ ᱢᱟ ᱢᱚᱱᱮ ᱵᱷᱤᱛᱤᱨ ᱨᱮ᱾ ᱱᱚᱜᱼᱚᱭ ᱱᱚᱰᱮ ᱵᱚᱱ ᱪᱮᱫᱚᱜ ᱠᱟᱱᱟ, ᱥᱮᱪᱮᱫ ᱠᱮᱫ ᱵᱚᱱᱟ ᱱᱚᱣᱟ ᱡᱚᱥ ᱚᱞᱪᱤᱠᱤ 2025᱾ ᱱᱟᱥᱮᱱᱟᱜ ᱟᱵᱚᱣᱟᱜ ᱢᱮᱫ ᱛᱮ ᱧᱮᱞ ᱧᱟᱢᱚᱜ ᱞᱮᱠᱟ ᱟᱵᱚ ᱵᱚᱱ ᱠᱩᱨᱩᱢᱩᱴᱩᱭᱟ᱾ ᱱᱚᱣᱟ ᱜᱮ ᱤᱧ ᱟᱯᱮ ᱠᱚᱧ ᱞᱟᱹᱭ ᱱᱮᱦᱚᱨ ᱟᱵᱚᱱ ᱠᱟᱱᱟ᱾ ᱟᱨ ᱛᱮᱦᱮᱧ ᱢᱤᱫᱴᱮᱱ ᱫᱩᱠ ᱨᱮᱱᱟᱜ ᱫᱤᱱ ᱦᱚᱸ ᱠᱟᱱᱟ᱾ ᱱᱚᱣᱟ ᱤᱝᱨᱮᱡᱽ ᱠᱚᱣᱟᱜ ᱢᱤᱫ ᱢᱟᱦᱟ ᱥᱮ 1 ᱛᱟᱹᱨᱤᱠᱷ ᱫᱚ, ᱱᱚᱣᱟ ᱫᱚ ᱵᱮᱥᱟᱜ ᱫᱤᱱ ᱫᱚ ᱵᱟᱝ ᱠᱟᱱᱟ, ᱠᱤᱱᱛᱩ ᱟᱹᱰᱤ ᱫᱩᱠ ᱨᱮᱱᱟᱜ ᱫᱤᱱ ᱠᱟᱱᱟ᱾ ᱩᱭᱦᱟᱹᱨ ᱞᱮᱠᱷᱟᱱ ᱢᱮᱫ ᱫᱟᱜ ᱡᱚᱨᱚᱜᱼᱟ᱾ ᱠᱷᱚᱨᱥᱚᱣᱟ ᱨᱮ ᱞᱟᱹᱲᱦᱟᱹᱭ ᱦᱩᱭ ᱞᱮᱱᱟ, ᱟᱹᱰᱤ ᱜᱟᱱ ᱦᱚᱲᱟᱜ ᱡᱤᱣᱤ ᱪᱟᱞᱟᱣ ᱟᱠᱟᱱᱟ, ᱦᱚᱲ ᱫᱚᱠᱚ ᱨᱟᱹᱥᱠᱟᱹ ᱡᱚᱝ ᱠᱟᱱᱟ᱾ ᱟᱵᱚ ᱫᱚ ᱛᱮᱦᱮᱧ ᱚᱱᱟ ᱤᱫᱤ ᱠᱟᱛᱮ ᱚᱞ ᱪᱤᱠᱤ ᱥᱟᱞᱟᱜ ᱛᱮ ᱩᱱᱠᱩᱣᱟᱜ ᱚᱢᱚᱨ ᱦᱟᱞᱟᱝ ᱠᱮᱜᱼᱟ ᱵᱚᱱ, ᱟᱨ ᱟᱫᱷᱟᱱ ᱠᱚᱫᱚ ᱚᱠᱟ ᱨᱮᱪᱚ ᱛᱤᱱᱟᱹᱜ ᱪᱚᱠᱚ ᱨᱟᱹᱥᱠᱟᱹ ᱡᱚᱝ ᱠᱟᱱᱟ, ᱚᱱᱟ ᱠᱚᱫᱚ ᱵᱟᱠᱚ ᱩᱭᱦᱟᱹᱨᱮᱜᱼᱟ᱾ ᱟᱫᱚ ᱚᱱᱟ ᱜᱮᱵᱚᱱ ᱢᱮᱱᱟ, ᱦᱚᱲ ᱛᱟᱞᱟᱨᱮ ᱥᱮ ᱦᱩᱲᱩ ᱛᱟᱞᱟᱨᱮ ᱛᱤᱱᱟᱹᱜ ᱪᱚ ᱱᱤᱯᱩᱴ, ᱦᱚᱲ ᱛᱟᱞᱟᱨᱮ ᱛᱤᱱᱟᱹᱜ ᱪᱚ ᱦᱚᱲ, ᱚᱱᱟ ᱫᱚ ᱵᱟᱝ ᱞᱟᱹᱭᱚᱜᱚᱜᱼᱟ᱾ ᱚᱱᱟ ᱫᱚ ᱜᱩᱨᱩ ᱜᱚᱢᱠᱮ ᱟᱡ ᱮ ᱛᱩᱞᱟᱹ ᱯᱟᱭᱞᱟᱭᱟ, ᱟᱡ ᱮ ᱡᱚᱠᱷᱟᱭᱮᱜᱼᱟ, ᱟᱡ ᱮ ᱵᱟᱰᱟᱭᱟ᱾ ᱟᱵᱚ ᱫᱚ ᱚᱱᱮ ᱚᱱᱠᱟᱱ ᱦᱚᱲ ᱠᱟᱱᱟ ᱵᱚ᱾ ᱟᱫᱚ ᱚᱱᱟ ᱜᱮ ᱞᱟᱹᱭ ᱠᱟᱛᱮ ᱤᱧ ᱛᱮᱦᱮᱧ, ᱢᱟᱱᱮ, ᱤᱧ ᱜᱩᱨᱩ ᱜᱚᱢᱠᱮ ᱨᱩᱯ ᱛᱮ ᱚᱱᱮ ᱠᱚ ᱞᱟᱹᱭ, ᱛᱤᱱ ᱡᱚᱦᱚᱜ ᱪᱚ ᱚᱠᱟ ᱨᱩᱯ ᱛᱮ ᱪᱚ ᱚᱠᱚᱭ ᱚᱯᱮᱞᱚᱜᱼᱟ, ᱵᱟᱵᱚᱱ ᱴᱷᱤᱠᱟᱹᱭᱟ᱾ ᱜᱚᱡ ᱞᱮᱱᱟ ᱵᱚᱱ ᱩᱭᱦᱟᱹᱨᱟ, ᱱᱩᱭ ᱫᱚ ᱱᱚᱝᱠᱟᱱᱤᱡ ᱛᱟᱦᱮᱸ ᱞᱮᱱᱟ᱾ ᱟᱫᱚ ᱢᱟ, ᱟᱵᱚ ᱚᱱᱛᱚᱨ ᱵᱷᱤᱛᱤᱨ ᱨᱮᱵᱚᱱ ᱩᱭᱦᱟᱹᱨ ᱢᱟ, ᱚᱠᱚᱭᱟᱜ ᱟᱹᱭᱩᱨ ᱛᱮ, ᱚᱠᱚᱭᱟᱜ ᱠᱟᱛᱷᱟ ᱛᱮᱵᱚᱱ ᱪᱟᱞᱟᱣ ᱞᱮᱱᱠᱷᱟᱱ ᱱᱚᱣᱟ ᱥᱟᱱᱛᱟᱲ ᱟᱨ ᱱᱤᱨᱟᱹᱭ ᱱᱟᱯᱟᱭ ᱥᱩᱠ ᱥᱟᱶᱟᱨ ᱟᱵᱚ ᱵᱚᱱ ᱧᱟᱢᱟ᱾ ᱱᱚᱣᱟ ᱫᱚ ᱡᱚᱛᱚ ᱦᱚᱲ ᱟᱵᱚ ᱜᱮᱵᱚᱱ ᱪᱤᱱᱛᱟᱹᱭᱟ, ᱠᱩᱠᱢᱩᱭᱟ ᱵᱚᱱ, ᱪᱮᱫᱟᱜ ᱵᱚᱱ ᱞᱟᱹᱞᱟᱹᱭᱟ? ᱦᱮᱡ ᱟᱠᱟᱱᱟ ᱵᱚᱱ, ᱟᱵᱚ ᱵᱚᱱ ᱩᱭᱦᱟᱹᱨ ᱤᱫᱤᱭᱟ, ᱟᱵᱚ ᱵᱚᱱ ᱵᱷᱟᱹᱵᱤᱭᱟ᱾ ᱟᱨ ᱱᱚᱣᱟ ᱠᱚᱫᱚ ᱟᱹᱰᱤ ᱜᱟᱹᱦᱤᱨ, ᱟᱹᱰᱤ ᱡᱷᱟᱹᱞ ᱜᱮ ᱞᱟᱹᱭᱚᱜᱼᱟ᱾ ᱟᱫᱚ ᱢᱟ, ᱤᱧ ᱫᱚ ᱤᱱᱟᱹᱜ ᱜᱮ ᱟᱵᱚ ᱱᱚᱣᱟ ᱰᱤᱜᱽᱨᱤ ᱯᱟᱹᱦᱤ ᱚᱞ ᱤᱛᱩᱱ ᱟᱥᱲᱟ, ᱠᱚᱢᱞᱟᱢᱚᱭ ᱚᱞ ᱤᱛᱩᱱ ᱟᱥᱲᱟ ᱨᱮ ᱥᱮᱴᱮᱨ ᱠᱟᱛᱮ ᱟᱹᱰᱤ ᱨᱟᱹᱥᱠᱟᱹ ᱥᱮᱞᱮᱫ ᱵᱩᱡᱷᱟᱹᱜ ᱠᱟᱱᱟ᱾ ᱡᱮᱢᱚᱱ ᱫᱟᱠᱟ ᱨᱮᱸᱜᱮᱡ ᱦᱚᱸ ᱦᱤᱲᱤᱧ ᱟᱠᱟᱱ ᱜᱮᱭᱟ ᱪᱮ, ᱥᱮ ᱵᱟᱝ? ᱟᱫᱚ ᱱᱚᱰᱮ ᱡᱟᱦᱳ ᱜᱚᱢᱠᱮ ᱛᱮᱜᱮ ᱠᱤᱱ ᱢᱮᱱᱮᱫᱼᱟ, ᱡᱚᱥ ᱚᱞ ᱪᱤᱠᱤ ᱢᱤᱥᱚᱱ᱾ ᱱᱚᱣᱟ ᱡᱚᱥ ᱚᱞ ᱪᱤᱠᱤ ᱢᱤᱥᱚᱱ 2025 ᱵᱚᱱ ᱫᱚᱦᱚᱭᱮᱫᱼᱟ᱾ ᱟᱫᱚ ᱱᱤᱛᱚᱜ ᱱᱚᱝᱠᱟᱜ ᱠᱟᱱᱟ, ᱡᱮᱢᱚᱱ ᱟᱵᱚ ᱦᱟᱸᱜ ᱱᱤᱭᱟᱹ ᱵᱷᱤᱛᱤᱨ ᱨᱮᱜᱮ ᱦᱟᱸᱜ ᱮᱯᱤᱮᱞ ᱠᱳᱢᱯᱟᱱᱤ ᱠᱚ ᱪᱮᱫ ᱠᱚ ᱮᱢᱟᱱ ᱛᱮᱢᱟᱱ ᱱᱮᱴᱣᱟᱨᱠ ᱥᱤᱥᱴᱮᱢ ᱵᱟᱦᱟᱨ ᱩᱰᱩᱠ ᱞᱮᱱᱟ, ᱟᱸᱡᱚᱢ ᱵᱟᱲᱟ ᱟᱠᱟᱫ ᱜᱮᱭᱟ ᱯᱮ᱾ ᱯᱩᱭᱥᱟᱹ ᱠᱚ ᱮᱢ ᱠᱟᱛᱮ ᱯᱮ ᱰᱤᱯᱚᱡᱤᱴ ᱟᱠᱟᱫᱼᱟ, ᱮᱢᱟᱱ ᱛᱮᱢᱟᱱ ᱟᱠᱟᱫ ᱯᱮ᱾ ᱚᱱᱟ ᱱᱮᱴᱣᱟᱨᱠ ᱚᱠᱟ ᱵᱚᱱ ᱢᱮᱛᱟ ᱠᱚᱣᱟ, ᱢᱤᱫᱴᱟᱝ ᱡᱟᱞᱟᱢ ᱵᱷᱩᱜᱟᱹᱜ ᱠᱷᱚᱱᱟᱜ ᱟᱹᱰᱤ ᱜᱟᱱ ᱡᱟᱞᱟᱢ ᱦᱟᱸᱜ ᱩᱰᱩᱠᱚᱜ ᱠᱟᱱᱟ᱾ ᱟᱵᱚ ᱦᱚᱸ ᱱᱤᱛᱚᱜ ᱱᱚᱣᱟ ᱵᱚᱱ ᱵᱮᱱᱟᱣᱮᱫᱼᱟ, ᱵᱨᱟᱧᱪ ᱟᱥᱮᱠᱟ ᱠᱚ ᱱᱚᱣᱟ ᱠᱚᱵᱚᱱ ᱵᱮᱱᱟᱣᱮᱫᱼᱟ, ᱛᱚ ᱢᱤᱫᱴᱟᱝ ᱡᱟᱞᱟᱢ ᱠᱷᱚᱱᱟᱜ ᱟᱹᱰᱤ ᱜᱟᱱ ᱵᱮᱱᱟᱜ ᱠᱟᱱᱟ᱾ ᱡᱟᱞᱟᱢ ᱵᱷᱩᱜᱟᱹᱜ ᱛᱮᱧ ᱛᱮᱧ ᱛᱮᱵᱚᱱ ᱵᱮᱱᱟᱣ ᱤᱫᱤᱭᱮᱫᱼᱟ ᱪᱮ ᱵᱟᱝ? ᱴᱷᱤᱠ ᱱᱚᱰᱮ ᱦᱚᱸ ᱚᱱᱠᱟ ᱜᱮ ᱛᱤᱱᱟᱹᱜ ᱵᱚᱱ ᱦᱮᱡ ᱟᱠᱟᱱᱟ ᱡᱚᱛᱚ ᱦᱚᱲ ᱜᱮ ᱢᱤᱢᱤᱫᱴᱟᱝ ᱵᱟᱵᱟ ᱨᱮᱭᱟᱜ ᱜᱤᱫᱽᱨᱟᱹ ᱵᱚᱱ ᱪᱮᱫ ᱦᱚᱪᱚ ᱠᱚᱣᱟ, ᱚᱱᱟ ᱥᱟᱶᱛᱮ ᱵᱨᱟᱧᱪ ᱠᱚ ᱟᱨ ᱵᱨᱟᱧᱪ ᱦᱚᱸ ᱠᱟᱹᱢᱤᱭᱟ, ᱤᱛᱩᱱ ᱟᱥᱲᱟ ᱦᱚᱸ ᱤᱛᱩᱱ ᱟᱥᱲᱟ ᱛᱮ ᱠᱟᱹᱢᱤᱭᱟ᱾ ᱱᱚᱝᱠᱟ ᱱᱚᱝᱠᱟ ᱛᱮ ᱱᱚᱣᱟ ᱡᱚᱥ ᱚᱞᱪᱤᱠᱤ 2025 ᱛᱮᱦᱚᱸ ᱜᱮᱞᱮ ᱵᱤᱞᱤ ᱦᱚᱪᱚᱭ ᱞᱮᱠᱟ ᱵᱚᱱ ᱟᱥᱟ ᱵᱚᱱ ᱫᱚᱦᱚᱭᱮᱫ ᱜᱮᱭᱟ᱾ ᱟᱨ ᱥᱟᱱᱟᱢ ᱠᱚᱜᱮ ᱵᱚᱱ ᱪᱷᱩᱴᱟᱹᱜᱼᱟ, ᱟᱨ ᱡᱷᱚᱛᱚ ᱦᱚᱲ ᱵᱚᱱ ᱪᱷᱩᱴᱟᱹᱜᱼᱟ, ᱮᱸᱜᱟ ᱟᱹᱨᱩ ᱡᱷᱚᱛᱚ ᱜᱮᱵᱚᱱ ᱪᱷᱩᱴᱟᱹᱜᱼᱟ᱾ ᱮᱸᱰᱮᱱᱟᱜ ᱱᱚᱣᱟ ᱚᱞᱪᱤᱠᱤ ᱢᱤᱥᱚᱱ 2025 ᱱᱟᱦᱟᱜ ᱱᱤᱦᱟᱹᱛᱤ ᱜᱮᱞᱮ ᱵᱤᱞᱤᱜ ᱜᱮᱭᱟ ᱟᱨ ᱟᱥᱟ ᱛᱟᱦᱮᱱ ᱠᱟᱱᱟ ᱜᱮᱞᱮ ᱵᱤᱞᱤᱜ ᱜᱮᱭᱟ ᱢᱮᱱᱛᱮ᱾ ᱱᱤᱱᱟᱹᱝ ᱜᱮ ᱢᱮᱱ ᱠᱟᱛᱮ ᱛᱮᱦᱮᱧ ᱫᱟᱠᱟ ᱨᱮᱸᱜᱮᱡ ᱠᱷᱟᱹᱛᱤᱨ ᱤᱧ ᱛᱷᱩᱠᱟᱹᱢ ᱫᱚᱦᱚᱭᱮᱫᱟ᱾ ᱫᱩᱯᱲᱩᱵ ᱫᱚ ᱱᱟᱦᱟᱜ ᱴᱟᱴᱠᱟ ᱢᱟᱴᱠᱟ ᱦᱩᱭ ᱟᱠᱟᱱ ᱛᱮᱧ ᱟᱹᱭᱠᱟᱹᱣ ᱜᱚᱫᱟ᱾ ᱟᱫᱚ ᱱᱚᱣᱟ ᱨᱮᱭᱟᱜ ᱥᱤᱥᱴᱮᱢ ᱱᱟᱦᱟᱜ ᱵᱟᱹᱧ ᱵᱟᱲᱟᱭ ᱜᱚᱫ ᱟᱠᱟᱫ᱾ ᱟᱫᱚ ᱡᱟᱭᱦᱳᱠ, ᱫᱟᱹᱠᱷᱤᱱ ᱜᱚᱢᱠᱮ ᱛᱟᱹᱠᱤᱱ ᱡᱟᱭᱦᱳᱠ ᱱᱚᱣᱟ ᱨᱮᱭᱟᱜ ᱠᱩᱨᱩᱢᱩᱴᱩ ᱟᱨ ᱱᱚᱣᱟ ᱨᱮᱭᱟᱜ ᱡᱟᱦᱟᱸ ᱢᱮᱱᱫᱚ ᱚᱨᱥᱚᱝ, ᱱᱚᱣᱟ ᱫᱚ ᱢᱟᱲᱟᱝ ᱠᱷᱚᱱᱤᱧ ᱵᱟᱲᱟᱭ ᱛᱟᱦᱮᱱ᱾ ᱟᱫᱚ ᱵᱟᱲᱟᱭ ᱛᱩᱞᱩᱡ ᱛᱮᱦᱚᱸ ᱠᱟᱛᱷᱟ ᱱᱚᱰᱮ ᱫᱚ ᱱᱟᱦᱟᱜ ᱵᱟᱹᱧ ᱥᱮᱴᱮᱨ ᱫᱟᱲᱮ ᱟᱠᱟᱫᱟ᱾ ᱟᱨ ᱡᱟᱦᱟᱸ ᱛᱤᱱᱟᱹᱜ ᱜᱮ ᱱᱚᱝᱠᱟᱱ ᱟᱵᱚᱣᱟᱜ ᱡᱟᱦᱟᱸ ᱥᱟᱱᱛᱟᱲ ᱥᱟᱶᱛᱟ ᱨᱮᱭᱟᱜ ᱡᱟᱦᱟᱸ ᱛᱤᱱᱟᱹᱜ ᱢᱮᱱᱟᱜᱼᱟ, ᱚᱱᱟ ᱠᱚᱫᱚ ᱜᱚᱴᱟᱧ ᱥᱮᱴᱮᱨ ᱟᱠᱟᱱ ᱜᱮᱭᱟ᱾ ᱟᱫᱚ ᱡᱟᱭᱦᱳᱠ ᱢᱮᱱᱫᱚ ᱜᱩᱨᱩ ᱜᱚᱢᱠᱮᱭᱟᱜ ᱟᱹᱭᱩᱨ ᱛᱮ ᱯᱟᱞᱮᱫ ᱜᱩᱨᱩ ᱜᱚᱢᱠᱮ ᱴᱷᱮᱱ ᱤᱧᱟᱹᱜ ᱯᱟᱸᱡᱟ ᱯᱚᱨᱟᱭ, ᱟᱹᱠᱤᱱᱟᱜ ᱯᱟᱸᱡᱟ ᱯᱚᱨᱟᱭ ᱤᱧᱟᱹᱜ ᱞᱟᱥᱟᱲᱦᱮᱫ ᱜᱚᱰ ᱡᱚᱦᱟᱨ, ᱚᱱᱟ ᱪᱟᱞ ᱠᱟᱛᱮ ᱯᱟᱞᱮᱱ ᱛᱮᱦᱮᱧ ᱫᱚ ᱱᱟᱦᱟᱜ ᱱᱚᱰᱮ ᱥᱮᱴᱮᱨ ᱟᱠᱟᱫ ᱞᱤᱧ ᱜᱮᱭᱟᱭ᱾ ᱟᱫᱚ ᱩᱱᱤ ᱴᱷᱮᱱ ᱦᱚᱸ ᱤᱧᱟᱹᱜ ᱞᱟᱥᱟᱲᱦᱮᱫ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱡᱟᱦᱟᱸ ᱥᱟᱢᱟᱝ ᱨᱮ ᱧᱮᱞᱚᱜ ᱠᱟᱱ ᱠᱩᱠᱢᱩ ᱤᱫᱤ ᱠᱟᱛᱮ ᱢᱤᱫ ᱵᱟᱨ ᱯᱚᱫ ᱞᱟᱹᱭ ᱢᱟᱲᱟᱝ ᱨᱮ ᱟᱯᱮ ᱥᱟᱱᱟᱢ ᱠᱚᱜᱮ ᱟᱨ ᱫᱩᱥᱨᱟᱹ ᱛᱮ ᱤᱧᱟᱹᱜ ᱢᱟᱨᱟᱝ ᱠᱚᱫᱚ ᱢᱟᱨᱟᱝ ᱞᱮᱠᱟ ᱢᱮᱱᱫᱚ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱪᱟᱞ ᱠᱟᱛᱮ ᱛᱮᱦᱮᱧ ᱮᱛᱚᱦᱚᱵᱟᱹᱧ ᱱᱚᱣᱟ ᱨᱮᱭᱟᱜ ᱤᱫᱤ ᱠᱟᱛᱮ᱾ ᱟᱫᱚ ᱡᱟᱦᱟᱸ ᱢᱮᱱᱫᱚ ᱚᱞᱪᱤᱠᱤ ᱢᱤᱥᱚᱱ ᱟᱵᱚ ᱵᱚᱱ ᱛᱮᱦᱮᱧ ᱱᱚᱣᱟ ᱜᱟᱞᱚᱪ ᱵᱚᱱ ᱫᱚᱦᱚ ᱟᱠᱟᱫᱼᱟ, ᱛᱮᱦᱮᱧᱟᱜ ᱜᱟᱞᱚᱪ ᱨᱮᱫᱚ ᱚᱞᱪᱤᱠᱤ ᱢᱤᱥᱚᱱ 2025 ᱪᱮᱫ ᱞᱮᱠᱟ ᱛᱮᱵᱚᱱ ᱜᱮᱞᱮ ᱵᱤᱞᱤ ᱦᱚᱪᱚ ᱫᱟᱲᱮᱭᱟᱜᱼᱟ᱾ ᱟᱫᱚ ᱜᱮᱞᱮ ᱵᱤᱞᱤ ᱦᱚᱪᱚᱭ ᱞᱟᱹᱜᱤᱫ ᱠᱷᱟᱱ ᱫᱚ ᱟᱵᱚ ᱜᱮ ᱫᱟᱹᱭᱵᱷᱟᱨ ᱫᱚᱵᱚᱱ ᱤᱫᱤᱭᱟ᱾ ᱪᱮᱫ ᱞᱮᱠᱟ ᱫᱟᱹᱭᱵᱷᱟᱨ ᱵᱚᱱ ᱤᱫᱤᱭᱟ ᱢᱮᱱᱫᱚ ᱟᱵᱚ ᱫᱚ ᱱᱤᱛ ᱫᱚ ᱟᱵᱚᱣᱟᱜ ᱱᱚᱣᱟ ᱡᱮᱜᱮᱛ ᱨᱮᱵᱚᱱ ᱞᱟᱹᱭᱟ, ᱡᱮᱜᱮᱛ ᱨᱮᱫᱚ ᱠᱟᱛᱷᱟ ᱢᱮᱱᱫᱚ ᱯᱚᱱᱚᱛ ᱟᱹᱨᱤ ᱡᱮ ᱡᱟᱦᱟᱸ ᱯᱟᱹᱨᱥᱤ ᱛᱮᱠᱚ ᱟᱹᱭᱩᱨ ᱟᱠᱟᱫ ᱵᱚᱱᱟ᱾ ᱟᱫᱚ ᱮᱱᱛᱮ ᱨᱮᱦᱚᱸ ᱚᱱᱟ ᱡᱮ ᱡᱟᱦᱟᱸ ᱯᱟᱹᱨᱥᱤ ᱛᱮᱠᱚ ᱟᱹᱭᱩᱨ ᱟᱠᱟᱫ ᱵᱚᱱ ᱨᱮᱦᱚᱸ ᱥᱩᱫᱷᱟᱹ ᱟᱵᱚ ᱚᱱᱟᱨᱮ ᱜᱟᱹᱲᱭᱟᱹ ᱵᱟᱵᱚᱱ ᱛᱟᱦᱮᱱᱟ᱾ ᱜᱟᱹᱲᱭᱟᱹ ᱵᱟᱵᱚᱱ ᱛᱟᱦᱮᱱᱟ ᱢᱮᱱᱫᱚ ᱱᱚᱣᱟ ᱟᱵᱚᱣᱟᱜ ᱡᱟᱦᱟᱸ ᱢᱮᱱᱫᱚ ᱟᱵᱚᱣᱟᱜ ᱡᱟᱹᱛᱤ ᱥᱟᱶᱛᱟ ᱨᱮᱭᱟᱜ ᱚᱞ ᱢᱮᱱᱟᱜ ᱛᱟᱵᱚᱱᱟ, ᱚᱞᱪᱤᱠᱤ᱾ ᱟᱫᱚ ᱱᱚᱣᱟ ᱚᱞᱪᱤᱠᱤ ᱚᱞ ᱦᱚᱸ ᱡᱟᱦᱟᱸ ᱛᱤᱱᱟᱹᱜ ᱢᱮᱱᱫᱚ ᱯᱚᱱᱚᱛ ᱟᱹᱨᱤ ᱯᱟᱹᱨᱥᱤ ᱢᱮᱱᱟᱜᱼᱟ, ᱡᱟᱦᱟᱸ ᱛᱤᱱᱟᱹᱜ ᱠᱮᱴᱮᱡᱼᱟ, ᱟᱵᱚᱣᱟᱜ ᱯᱟᱹᱨᱥᱤ ᱦᱚᱸ ᱨᱮᱭᱟᱜ ᱚᱞ ᱦᱚᱸ ᱩᱱᱟᱹᱜ ᱜᱮ ᱠᱮᱴᱮᱡᱼᱟ᱾ ᱟᱨ ᱚᱱᱟ ᱞᱮᱠᱟᱛᱮ ᱠᱟᱛᱷᱟ ᱢᱮᱱᱫᱚ ᱡᱩᱫᱤ ᱵᱚᱱ ᱛᱩᱞᱩᱡᱟ, ᱟᱵᱚᱣᱟᱜ ᱡᱟᱦᱟᱸ ᱢᱮᱱᱫᱚ ᱪᱤᱠᱤ ᱢᱮᱱᱟᱜᱼᱟ, ᱚᱞᱪᱤᱠᱤ, ᱚᱱᱟ ᱚᱞᱪᱤᱠᱤ ᱥᱟᱞᱟᱜ ᱫᱚ ᱠᱟᱛᱷᱟ ᱢᱮᱱᱫᱚ ᱚᱠᱟ ᱪᱤᱠᱤ ᱦᱚᱸ ᱵᱟᱭ ᱱᱟᱦᱟᱜ ᱛᱩᱞᱩᱡᱚᱜᱼᱟ᱾ ᱡᱟᱦᱟᱸ ᱪᱮᱵᱚᱱ ᱢᱮᱱᱟ, ᱟᱵᱚ ᱫᱚ, ᱟᱵᱚ ᱡᱟᱹᱛᱤ ᱥᱟᱶᱛᱟ ᱨᱮᱱ ᱦᱚᱲ ᱫᱚ ᱡᱟᱦᱟᱸ ᱞᱮᱠᱟ ᱢᱮᱱᱫᱚ ᱟᱵᱚ ᱵᱚᱱ ᱨᱚᱲ ᱫᱟᱲᱮᱭᱟᱜᱼᱟ, ᱚᱱᱠᱟ ᱵᱚᱱ ᱚᱞ ᱫᱟᱲᱮᱭᱟᱜᱼᱟ ᱟᱵᱚᱣᱟᱜ ᱚᱞ ᱪᱤᱠᱤ ᱛᱮᱫᱚ᱾ ᱟᱨ ᱚᱱᱟ ᱞᱮᱠᱟ ᱵᱚᱱ ᱚᱞ ᱫᱟᱲᱮᱭᱟᱜᱼᱟ᱾ ᱮᱴᱟᱜ ᱪᱤᱠᱤ ᱛᱮᱫᱚ ᱫᱚ ᱦᱟᱸᱜ ᱡᱟᱦᱟᱸ ᱛᱤᱱᱟᱹᱜ ᱜᱮ ᱢᱮᱱᱫᱚ ᱱᱚᱣᱟ ᱡᱮᱜᱮᱛ ᱨᱮ ᱡᱟᱦᱟᱸ ᱛᱤᱱᱟᱹᱜ ᱯᱟᱹᱨᱥᱤ ᱢᱮᱱᱟᱜᱼᱟ ᱟᱨ ᱚᱱᱟ ᱨᱮᱭᱟᱜ ᱪᱤᱠᱤ ᱛᱮ ᱡᱟᱦᱟᱸ ᱪᱮ ᱚᱞ ᱯᱟᱲᱦᱟᱣ ᱠᱟᱱᱟ, ᱚᱱᱟ ᱞᱮᱠᱟ ᱛᱮᱯᱮ ᱚᱞ ᱠᱷᱟᱱ ᱫᱚ ᱚᱱᱟ ᱨᱮᱭᱟᱜ ᱚᱞ ᱫᱚ ᱵᱟᱯᱮ ᱥᱮᱴᱮᱨ ᱫᱟᱲᱮᱭᱟᱜᱼᱟ, ᱡᱟᱦᱟᱸ ᱪᱮ ᱢᱮᱱᱫᱚ ᱡᱟᱦᱟᱸ ᱛᱮ ᱟᱲᱟᱜᱚᱜ᱾ ᱟᱫᱚ ᱚᱱᱟ ᱞᱮᱠᱟᱛᱮ ᱪᱷᱩᱴᱟᱹᱣ ᱟᱵᱚᱱ ᱟᱵᱚ ᱜᱮ, ᱡᱟᱦᱟᱸᱭ ᱫᱚ ᱵᱟᱠᱚ ᱪᱷᱩᱴᱟᱹᱣᱟ ᱟᱨ ᱢᱟᱱᱮ ᱜᱚᱲᱚ ᱦᱚᱸ ᱵᱟᱠᱚ ᱜᱚᱲᱚ ᱟᱵᱚᱱᱟ, ᱞᱟᱹᱭ ᱦᱚᱸ ᱵᱟᱠᱚ ᱞᱟᱹᱭ ᱟᱵᱚᱱᱟ᱾ ᱟᱫᱚ ᱟᱵᱚ ᱱᱤᱡᱮ ᱜᱮᱵᱚᱱ ᱪᱷᱩᱴᱟᱹᱣᱟ, ᱟᱨ ᱪᱷᱩᱴᱟᱹᱣ ᱞᱟᱹᱜᱤᱫ ᱛᱮᱠᱷᱟᱱ ᱫᱚ ᱟᱨ ᱱᱚᱜᱼᱚᱭ ᱪᱷᱩᱴᱟᱹᱣ ᱟᱵᱚᱱ ᱡᱟᱦᱟᱸ, ᱚᱱᱟᱨᱮ ᱜᱚᱲᱚ ᱞᱟᱹᱜᱤᱫ ᱛᱮᱫᱚ ᱠᱟᱛᱷᱟᱱ ᱢᱮᱱᱫᱚ ᱜᱩᱨᱩ ᱜᱚᱢᱠᱮ ᱨᱚᱦᱚᱭ ᱦᱚᱴᱚ ᱟᱠᱟᱫ ᱠᱟᱛᱷᱟᱱ ᱢᱮᱱᱫᱚ ᱚᱞᱪᱤᱠᱤ ᱤᱛᱟᱹ, ᱟᱨ ᱚᱱᱟ ᱠᱚ ᱦᱟᱨᱟ ᱵᱩᱨᱩᱭ ᱵᱟᱠᱷᱨᱟ ᱛᱮᱫᱚ ᱱᱚᱣᱟ ᱵᱮᱨᱮᱫ ᱦᱚᱴᱚ ᱠᱟᱫᱟᱭ ᱠᱟᱛᱷᱟᱱ ᱢᱮᱱᱫᱚ ᱜᱟᱶᱛᱟ, ᱡᱟᱦᱟᱸ ᱪᱮ ᱢᱮᱱᱫᱚ ᱱᱤᱛᱚᱜ ᱱᱚᱰᱮ ᱰᱤᱜᱽᱨᱤ ᱯᱟᱹᱦᱤ ᱢᱮᱱᱫᱚ ᱡᱟᱦᱟᱸ ᱢᱮᱱᱫᱚ ᱪᱟᱸᱜᱟ ᱟᱥᱮᱠᱟ ᱵᱚᱱ ᱞᱟᱹᱭᱮᱜᱼᱟ, ᱚᱱᱠᱟᱜᱮ ᱡᱟᱦᱟᱸ ᱱᱚᱣᱟ ᱟᱵᱚ ᱡᱟᱦᱟᱸ ᱛᱤᱱᱟᱹᱜ ᱠᱚ ᱥᱮᱴᱮᱨ ᱟᱠᱟᱱᱟ ᱪᱟᱸᱜᱟ ᱟᱥᱮᱠᱟ ᱨᱮᱱ, ᱩᱱᱠᱩ ᱜᱮ ᱠᱟᱛᱷᱟᱱ ᱢᱮᱱᱫᱚ ᱚᱱᱟ ᱡᱟᱦᱟᱸ ᱯᱟᱹᱨᱥᱤ ᱤᱛᱟᱹ ᱨᱚᱦᱚᱭ ᱟᱠᱟᱱ ᱚᱱᱟ ᱫᱚᱠᱚ ᱦᱟᱨᱟ ᱵᱩᱨᱩᱭᱟ᱾ ᱟᱨ ᱚᱱᱟ ᱦᱟᱨᱟ ᱵᱩᱨᱩᱭ ᱨᱮ ᱠᱟᱛᱷᱟᱱ ᱢᱮᱱᱫᱚ ᱟᱵᱚ ᱡᱚᱛᱚ ᱦᱚᱲ ᱨᱮᱵᱮᱫ ᱛᱮ ᱦᱩᱭ ᱟᱵᱚᱱᱟ ᱡᱮ ᱚᱱᱟ ᱪᱮᱫ ᱞᱮᱠᱟ ᱛᱮᱵᱚᱱ ᱦᱟᱨᱟ ᱵᱩᱨᱩᱭᱟ᱾ ᱟᱫᱚ ᱚᱱᱟ ᱞᱮᱠᱟᱱᱟᱜ ᱦᱟᱨᱟ ᱵᱩᱨᱩ ᱨᱮᱭᱟᱜ ᱫᱚ ᱤᱧᱟᱹᱜ ᱠᱟᱹᱦᱱᱤ ᱜᱤᱧ ᱞᱟᱹᱭᱟ᱾ ᱤᱧ ᱫᱚ ᱛᱤᱱ ᱦᱤᱞᱳᱜ ᱠᱷᱚᱱᱟᱜ ᱠᱟᱛᱷᱟᱱ ᱢᱮᱱᱫᱚ ᱱᱚᱣᱟ ᱥᱮᱪᱮᱫ ᱫᱚᱧ ᱮᱦᱚᱵ ᱟᱠᱟᱫᱼᱟ, ᱢᱮᱱᱫᱚ ᱚᱞᱚᱜ ᱤᱧ ᱮᱦᱚᱵ ᱟᱠᱟᱫᱼᱟ, ᱡᱟᱦᱟᱸ ᱯᱟᱹᱨᱥᱤ ᱛᱮᱜᱮ ᱦᱩᱭᱮᱱ᱾ ᱢᱮᱱᱫᱚ ᱛᱤᱥ ᱦᱤᱞᱳᱜ ᱤᱧᱟᱹᱜ ᱡᱟᱸᱜᱟ ᱠᱟᱛᱷᱟᱱ ᱢᱮᱱᱫᱚ ᱟᱥᱲᱟ ᱨᱤᱧ ᱞᱮᱵᱮᱫ ᱟᱠᱟᱫᱼᱟ, ᱩᱱ ᱦᱤᱞᱳᱜ ᱠᱷᱚᱱᱟᱜ ᱜᱮ ᱠᱟᱛᱷᱟᱱ ᱢᱮᱱᱫᱚ ᱟᱵᱚᱣᱟᱜ ᱪᱤᱠᱤ ᱫᱚᱧ ᱥᱟᱶ ᱛᱚᱨᱟ ᱟᱠᱟᱫᱼᱟ᱾ ᱟᱨ ᱚᱱᱟ ᱥᱟᱶ ᱛᱮᱜᱮ ᱠᱟᱛᱷᱟᱱ ᱢᱮᱱᱟᱜ ᱟᱠᱟᱫᱤᱧᱟ᱾ ᱟᱨ ᱡᱟᱦᱟᱸ ᱰᱤᱜᱽᱨᱤ ᱦᱟᱛᱟᱣ ᱟᱠᱟᱫᱟᱹᱧ, ᱚᱱᱟ ᱰᱤᱜᱽᱨᱤ ᱟᱫᱚ ᱚᱱᱮ ᱚᱱᱠᱟ ᱢᱮᱱᱫᱚ ᱱᱤᱡᱮ ᱜᱮ ᱢᱮᱱᱫᱚ ᱚᱱᱟ ᱫᱚ ᱠᱨᱤᱭᱟ ᱦᱟᱛᱟᱣ ᱦᱩᱭ ᱟᱵᱚᱱᱟ ᱡᱮ ᱟᱞᱮᱭᱟᱜ ᱯᱟᱹᱨᱥᱤ ᱨᱮᱭᱟᱜ ᱪᱤᱠᱤ ᱦᱚᱸ ᱢᱮᱱᱟᱜᱼᱟ᱾ ᱮᱴᱟᱜ ᱪᱤᱠᱤ ᱛᱮᱠᱚ ᱚᱞ ᱦᱚᱪᱚᱭᱮᱫ ᱵᱚᱱᱟ, ᱦᱤᱱᱫᱤ ᱛᱮᱠᱚ ᱚᱞ ᱦᱚᱪᱚᱭᱮᱫ ᱵᱚᱱᱟ, ᱤᱝᱞᱤᱥ ᱛᱮᱠᱚ ᱚᱞ ᱦᱚᱪᱚᱭᱮᱫ ᱵᱚᱱᱟ, ᱩᱲᱤᱭᱟ ᱛᱮᱠᱚ ᱚᱞ ᱦᱚᱪᱚᱭᱮᱫ ᱵᱚᱱᱟ, ᱟᱨ ᱚᱱᱠᱟᱜᱮ ᱯᱚᱱᱚᱛ ᱤᱫᱤ ᱠᱟᱛᱮ ᱦᱟᱱᱛᱮ ᱮᱴᱟᱜ ᱥᱮᱫ ᱠᱚ ᱤᱫᱤ ᱠᱮᱫ ᱵᱚᱱᱟ᱾ ᱵᱟᱝᱞᱟ ᱨᱮᱱ ᱫᱚ ᱵᱟᱝᱞᱟ ᱛᱮᱠᱚ ᱚᱞ ᱦᱚᱪᱚᱭᱮᱫ ᱠᱚᱣᱟ, ᱵᱤᱦᱟᱨ ᱨᱮᱱ ᱫᱚ, ᱡᱷᱟᱲᱠᱷᱚᱸᱰ ᱨᱮᱱ ᱫᱚ ᱩᱱᱠᱩ ᱦᱤᱱᱫᱤ ᱛᱮᱠᱚ ᱚᱞ ᱦᱚᱪᱚᱭᱮᱫ ᱠᱚᱣᱟ, ᱟᱨ ᱯᱟᱹᱨᱥᱤ ᱛᱮᱠᱚ ᱨᱚᱲ ᱠᱟᱱᱟ, ᱢᱮᱱᱠᱷᱟᱱ ᱟᱠᱚᱣᱟᱜ ᱡᱟᱦᱟᱸ ᱢᱮᱱᱫᱚ ᱟᱵᱚᱣᱟᱜ ᱯᱟᱹᱨᱥᱤ ᱨᱮᱭᱟᱜ ᱫᱚ ᱠᱟᱛᱷᱟ ᱢᱮᱱᱫᱚ ᱚᱠᱚᱭ ᱵᱟᱲᱟᱭ ᱟᱠᱟᱫ ᱚᱠᱚᱭ ᱫᱚ ᱵᱟᱝ᱾ ᱟᱫᱚ ᱚᱱᱟ ᱜᱮ ᱟᱵᱚ ᱡᱟᱹᱛᱤ ᱥᱟᱶᱛᱟ ᱨᱮᱱ ᱵᱚᱱ ᱩᱭᱦᱟᱹᱨᱚᱜᱼᱟ, ᱤᱧ ᱚᱠᱟ ᱡᱟᱹᱛᱤ ᱥᱟᱶᱛᱟ ᱨᱤᱱᱤᱡ ᱠᱟᱹᱱᱟᱹᱧ ᱟᱨ ᱟᱵᱚᱣᱟᱜ ᱪᱮᱫ ᱢᱮᱱᱟᱜᱼᱟ, ᱚᱱᱟ ᱩᱭᱦᱟᱹᱨ ᱦᱩᱭ ᱟᱵᱚᱱᱟ᱾ ᱚᱱᱟ ᱞᱮᱠᱟᱛᱮ ᱩᱭᱦᱟᱹᱨ ᱫᱚ ᱱᱤᱱᱟᱹᱜ ᱜᱮ ᱠᱟᱛᱷᱟ ᱢᱮᱱᱫᱚ ᱟᱵᱚᱣᱟᱜ ᱡᱟᱹᱛᱤ ᱥᱟᱶᱛᱟ ᱨᱮᱭᱟᱜ ᱡᱟᱦᱟᱸ ᱢᱮᱱᱫᱚ ᱡᱟᱦᱟᱸ ᱯᱟᱹᱨᱥᱤ ᱛᱮᱜᱮ ᱵᱚᱱ ᱚᱞᱚᱜ ᱠᱟᱱᱟ, ᱚᱱᱟ ᱯᱟᱹᱨᱥᱤ ᱨᱮᱭᱟᱜ, ᱚᱱᱟ ᱯᱟᱹᱨᱥᱤ ᱛᱮ ᱚᱱᱟ ᱨᱮᱭᱟᱜ ᱡᱟᱹᱛᱤ ᱥᱟᱶᱛᱟ ᱨᱮᱭᱟᱜ ᱵᱚᱱ ᱯᱟᱸᱡᱟᱭᱮᱫᱼᱟ᱾ ᱡᱟᱦᱟᱸ ᱪᱮ ᱟᱯᱮ ᱩᱲᱤᱭᱟ ᱥᱠᱩᱞ ᱨᱮᱯᱮ ᱪᱟᱞᱟᱜ ᱠᱟᱱᱟ, ᱩᱲᱤᱭᱟ ᱥᱠᱩᱞ ᱨᱮᱯᱮ ᱚᱞᱚᱜ ᱠᱟᱱᱟ, ᱠᱟᱛᱷᱟ ᱢᱮᱱᱫᱚ ᱚᱱᱟ ᱡᱟᱹᱛᱤ ᱥᱟᱶᱛᱟ ᱡᱟᱦᱟᱸ ᱞᱮᱠᱟᱧ ᱞᱟᱹᱭ ᱠᱮᱭᱟ, ᱦᱟᱱᱮ ᱥᱠᱩᱞ ᱨᱮᱫᱚ ᱠᱟᱛᱷᱟ ᱢᱮᱱᱫᱚ ᱜᱚᱬᱮᱥ ᱯᱩᱡᱟᱹ, ᱥᱚᱨᱚᱥᱚᱛᱤ ᱯᱩᱡᱟᱹ, ᱭᱟ, ᱢᱚᱬᱮ ᱦᱚᱲ ᱠᱚ, ᱢᱚᱬᱮ ᱜᱚᱴᱟᱝ ᱚᱞ ᱠᱟᱱᱟ ᱥᱮ ᱵᱟᱝ? ᱢᱚᱬᱮ ᱠᱚ, ᱛᱩᱨᱩᱭ ᱠᱚ, ᱚᱸᱰᱮ ᱜᱮ ᱢᱮᱱᱟᱜ ᱠᱚᱣᱟ ᱡᱚᱛᱚ᱾ ᱱᱩᱱ ᱢᱟᱨᱟᱝ ᱡᱤᱱᱤᱥ ᱟᱵᱚ ᱵᱚᱱ, ᱱᱚᱣᱟ ᱵᱚᱱ ᱵᱟᱹᱜᱤ ᱠᱟᱛᱮ ᱟᱵᱚ ᱦᱟᱱᱮ ᱫᱤᱠᱩᱣᱟᱜ ᱛᱮᱵᱚᱱ ᱞᱟᱹᱭᱟ, ᱱᱚᱣᱟ ᱢᱩᱪᱟᱹᱫ ᱠᱷᱚᱱᱟᱜ ᱦᱟᱱᱟ ᱢᱩᱪᱟᱹᱫ ᱵᱚᱱ ᱤᱫᱤ ᱠᱮᱜᱼᱟ, ᱚᱱᱟ ᱫᱚ ᱪᱮᱫ ᱢᱮᱱᱟᱜᱼᱟ? ᱱᱚᱣᱟ ᱨᱮ ᱡᱩᱫᱤ ᱟᱢ ᱢᱤᱫ ᱜᱟᱨ ᱚ, ᱚᱛ, ᱚ, ᱚᱝ, ᱚᱞ, ᱚᱲᱟᱜ ᱨᱮ ᱚᱞ ᱦᱚᱴᱚ ᱠᱟᱛᱮ ᱡᱟᱦᱟᱸ ᱥᱮᱱ ᱫᱟᱬᱟᱱᱮᱢ ᱪᱟᱞᱟᱜᱼᱟ, ᱪᱮᱫ ᱦᱚᱸ ᱵᱟᱢ ᱚᱥᱩᱵᱤᱫᱷᱟᱜᱼᱟ᱾ ᱜᱚᱢᱠᱮ ᱛᱟᱹᱠᱤᱱ ᱠᱤᱱ ᱚᱱᱟ ᱠᱤᱱ ᱧᱟᱢ ᱟᱠᱟᱫ ᱠᱷᱟᱹᱛᱤᱨ ᱛᱮᱦᱮᱧ ᱟᱹᱠᱤᱱ ᱟᱡ ᱴᱷᱮᱱ ᱵᱚᱱ ᱦᱮᱡ ᱠᱟᱛᱮ ᱵᱚᱱ ᱫᱩᱲᱩᱵ ᱟᱠᱟᱱᱟ᱾ ᱚᱱᱟ ᱪᱮᱞᱮᱧᱡᱽ ᱞᱮᱭᱟ ᱠᱤᱱ ᱱᱚᱣᱟ ᱚᱞ ᱨᱮ, ᱚᱱᱟ ᱠᱷᱟᱹᱛᱤᱨ ᱛᱮᱦᱮᱧ ᱟᱵᱚ ᱱᱩᱭ ᱴᱷᱮᱱ ᱵᱚᱸᱜᱟ ᱫᱟᱲᱮ ᱢᱮᱱᱟᱜᱼᱟ ᱚᱱᱟ ᱨᱮ᱾ ᱟᱨ ᱵᱚᱸᱜᱟ ᱵᱤᱱ ᱧᱟᱢ ᱠᱚᱣᱟ᱾ ᱟᱹᱵᱤᱱ ᱡᱩᱫᱤ, ᱫᱷᱚᱨᱚ, ᱟᱹᱵᱤᱱ ᱚᱲᱟᱜ ᱵᱚᱸᱜᱟ ᱵᱟᱹᱵᱤᱱ ᱧᱟᱢ ᱫᱟᱲᱮᱭᱟᱠᱚ ᱠᱟᱱᱟ, ᱟᱫ ᱟᱠᱟᱱᱟ ᱵᱤᱱ, ᱟᱹᱵᱤᱱ ᱱᱚᱰᱮ ᱠᱷᱚᱱᱟᱜ ᱜᱮ ᱚᱲᱟᱜ ᱵᱚᱸᱜᱟ ᱵᱤᱱ ᱧᱟᱢ ᱠᱚᱣᱟ ᱵᱤᱱ᱾ ᱱᱚᱰᱮ ᱠᱷᱚᱱᱟᱜ ᱜᱮ ᱟᱹᱵᱤᱱ, ᱢᱟᱱᱮ ᱚᱞᱪᱤᱠᱤ ᱠᱷᱚᱱᱟᱜ ᱜᱮ ᱵᱚᱸᱜᱟ ᱵᱤᱱ ᱧᱟᱢ ᱠᱚᱣᱟ ᱵᱤᱱ, ᱚᱲᱟᱜ ᱵᱚᱸᱜᱟ, ᱜᱚᱲᱟ ᱵᱚᱸᱜᱟ, ᱠᱟᱨᱟᱢ ᱵᱚᱸᱜᱟ, ᱡᱚᱛᱚ ᱠᱚ ᱜᱮ ᱢᱮᱱᱟᱜ ᱵᱤᱱ᱾ ᱱᱩᱠᱤᱱ ᱜᱚᱢᱠᱮ ᱛᱟᱹᱠᱤᱱ ᱮᱱᱟᱝ ᱠᱤᱱ ᱞᱟᱹᱭᱮᱫ ᱛᱟᱦᱮᱱ ᱵᱷᱤᱛᱤᱨ ᱨᱮ, ᱵᱟᱝ, ᱦᱟᱱᱮ ᱵᱷᱤᱞᱩ ᱵᱟᱹᱵᱩ ᱛᱟᱹᱠᱤᱱ ᱞᱟᱹᱭᱮᱫ ᱛᱟᱦᱮᱱ ᱠᱤᱱ, ᱚᱠᱟ ᱠᱤᱱ, ᱟᱡ ᱦᱤᱞᱤ ᱨᱩᱣᱟᱹᱜ ᱠᱟᱱ ᱡᱚᱠᱷᱟᱡ ᱠᱤᱱ ᱜᱩᱨᱤᱡ ᱠᱮᱜᱼᱟ᱾ ᱚᱱᱟ ᱯᱨᱚᱥᱮᱥ ᱨᱮᱢ ᱪᱟᱞᱟᱣ ᱞᱮᱱᱠᱷᱟᱱ ᱫᱚ ᱟᱢᱨᱮᱱ ᱵᱚᱸᱜᱟ ᱵᱩᱨᱩᱢ ᱧᱟᱢ ᱫᱟᱲᱮᱭᱟᱠᱚᱣᱟ᱾ ᱢᱤᱫᱴᱟᱝ ᱠᱟᱛᱷᱟ, ᱱᱚᱰᱮ ᱠᱷᱚᱱᱟᱜ ᱜᱮᱢ ᱧᱟᱢᱟ ᱚᱞᱪᱤᱠᱤ ᱠᱷᱚᱱᱟᱜ᱾ ᱟᱨ ᱱᱚᱣᱟ ᱟᱵᱚ ᱚᱠᱟ ᱞᱮᱠᱟᱨᱮ ᱵᱚᱱ ᱚᱞ ᱛᱮᱵᱚᱱ ᱰᱷᱮᱨ ᱵᱚᱱ ᱚᱞ ᱞᱮᱠᱷᱟᱱ ᱫᱚ ᱱᱚᱣᱟ ᱥᱚᱨᱠᱟᱨᱮ ᱵᱟᱛᱟᱣ ᱢᱟᱱᱟᱣᱟ᱾ 25 ᱛᱮᱵᱚᱱ ᱢᱮᱱᱮᱜᱼᱟ ᱚᱞᱪᱤᱠᱤ ᱢᱤᱥᱚᱱ ᱱᱚᱣᱟ 2025 ᱛᱮᱵᱚᱱ ᱜᱚᱴᱟ ᱵᱚᱱ ᱪᱷᱟᱨᱟᱣ ᱯᱟᱥᱱᱟᱣᱟ᱾ ᱟᱵᱚ ᱯᱨᱚᱛᱮᱠ ᱚᱯᱷᱤᱥ, ᱯᱨᱚᱛᱮᱠ ᱵᱟᱡᱟᱨ ᱨᱮ ᱚᱞᱪᱤᱠᱤ ᱛᱮ ᱚᱞᱚᱜ ᱞᱟᱹᱠᱛᱤ ᱠᱟᱱᱟ᱾ ᱚᱸᱰᱮ ᱢᱤᱫᱴᱟᱝ ᱯᱷᱳᱠᱟᱥ ᱦᱤᱡᱩᱜᱼᱟ᱾ ᱟᱵᱚ ᱚᱞ ᱛᱮᱫᱚ ᱵᱟᱭ ᱯᱷᱳᱠᱟᱥᱚᱜᱼᱟ᱾ ᱴᱟᱣᱩᱱ ᱨᱮ ᱧᱮᱞ ᱵᱤᱱ, ᱟᱞᱮ ᱵᱮᱛᱱᱚᱴᱤ ᱨᱮ ᱚᱞᱪᱤᱠᱤ ᱛᱮ, ᱵᱮᱛᱱᱚᱴᱤ ᱠᱚᱯᱮ ᱪᱟᱞᱟᱣ ᱠᱟᱱᱟ? ᱚᱠᱚᱭ ᱠᱚᱯᱮ ᱪᱟᱞᱟᱣ ᱵᱮᱛᱱᱚᱴᱤ? ᱨᱮᱞᱣᱮ ᱥᱴᱮᱥᱚᱱ ᱨᱮ ᱧᱮᱞ ᱯᱮ, ᱚᱞᱪᱤᱠᱤ ᱛᱮᱞᱮ ᱚᱞ ᱦᱚᱪᱚ ᱟᱠᱟᱫ, ᱥᱟᱹᱨᱤ ᱥᱮ ᱠᱷᱟᱹᱞᱤ? ᱚᱱᱠᱟ ᱜᱮ ᱡᱚᱛᱚ ᱵᱮᱝᱠ, ᱠᱩᱪᱨᱤ, ᱚᱯᱷᱤᱥ, ᱡᱚᱛᱚ ᱨᱮ ᱚᱞᱪᱤᱠᱤ ᱛᱮ ᱚᱞᱚᱜ ᱫᱚᱨᱠᱟᱨ᱾ ᱚᱱᱟ ᱫᱚ ᱦᱚᱲ ᱯᱚᱯᱩᱞᱮᱥᱚᱱ ᱞᱳᱠᱟᱞ, ᱢᱟᱱᱮ ᱮᱰᱵᱷᱟᱨᱴᱟᱭᱤᱡᱽᱢᱮᱱᱴ ᱦᱩᱭᱩᱜᱼᱟ ᱚᱱᱟ ᱠᱚᱫᱚ᱾ ᱚᱱᱟ ᱮᱰᱵᱷᱟᱨᱴᱟᱭᱤᱡᱽᱢᱮᱱᱴ ᱦᱩᱭ ᱞᱮᱱᱠᱷᱟᱱ ᱫᱚ ᱢᱟᱱᱮ ᱥᱟᱠᱥᱮᱥᱯᱷᱩᱞᱚᱜᱼᱟ᱾ ᱡᱟᱦᱟᱸᱭ ᱠᱚ ᱧᱮᱞᱟ, ᱵᱟᱝ, ᱱᱩᱠᱩᱣᱟᱜ ᱢᱤᱫᱴᱟᱝ ᱵᱷᱟᱥᱟ ᱢᱮᱱᱟᱜᱼᱟ, ᱡᱟᱦᱟᱸ ᱱᱚᱣᱟ ᱠᱟᱹᱢᱤ ᱪᱟᱞᱟᱜ ᱠᱟᱱᱟ, ᱦᱮᱸ, ᱢᱟ ᱱᱩᱠᱩᱣᱟᱜ ᱵᱷᱟᱜᱽ ᱮᱢ ᱠᱟᱜ ᱛᱟᱠᱚ ᱯᱮ᱾ ᱟᱵᱚ ᱢᱟ ᱚᱯᱷᱤᱥ ᱯᱷᱚᱯᱷᱤᱥ ᱪᱮᱛᱟᱱ ᱨᱮᱦᱚᱸ ᱵᱟᱝ ᱚᱞᱚᱜ ᱠᱟᱱ ᱛᱟᱵᱚᱱᱟ ᱟᱵᱚᱣᱟᱜ ᱵᱷᱟᱥᱟ᱾ ᱟᱫᱚ ᱚᱠᱟ ᱞᱮᱠᱟᱨᱮ ᱯᱨᱮᱥᱟᱨ ᱦᱩᱭᱩᱜᱼᱟ? ᱡᱟᱦᱟᱸ ᱛᱤᱱᱟᱹᱜ ᱵᱚᱱ ᱵᱟᱲᱟᱭ ᱨᱮᱦᱚᱸ, ᱪᱮᱫ ᱨᱮᱦᱚᱸ ᱵᱚᱱ, ᱱᱮᱛᱟᱨ ᱠᱚ ᱡᱮᱱᱟᱨᱮᱥᱚᱱ ᱱᱩᱠᱩ ᱟᱵᱚᱨᱮᱱ ᱠᱚᱲᱟ ᱠᱚ, ᱟᱯᱮ ᱯᱮ ᱡᱟᱦᱟᱱ ᱢᱤᱴᱤᱝ ᱥᱚᱢᱤᱛᱤ ᱚᱞᱪᱤᱠᱤ ᱵᱟᱠᱷᱨᱟ ᱦᱩᱭᱩᱜᱼᱟ, ᱟᱹᱰᱤ ᱜᱟᱱ ᱠᱚᱲᱟ ᱵᱟᱹᱵᱤᱱ ᱧᱟᱢ ᱠᱚᱣᱟ ᱚᱞᱪᱤᱠᱤ ᱨᱮ ᱵᱟᱠᱚ ᱪᱟᱞᱟᱜᱼᱟ, ᱠᱚᱲᱟ ᱠᱩᱲᱤ ᱵᱟᱠᱚ ᱪᱟᱞᱟᱜᱼᱟ᱾ ᱚᱞᱪᱤᱠᱤ ᱢᱤᱴᱤᱝ ᱚᱠᱟᱨᱮ ᱦᱩᱭᱩᱜᱼᱟ? ᱟᱞᱮ ᱫᱚ ᱜᱤᱫᱽᱨᱟᱹ ᱠᱷᱚᱱᱟᱜ ᱚᱞᱪᱤᱠᱤ, ᱫᱟᱹᱠᱷᱤᱱ ᱵᱟᱹᱵᱩ ᱛᱟᱹᱠᱤᱱ ᱠᱩᱞᱤ, ᱜᱤᱫᱽᱨᱟᱹ ᱠᱷᱚᱱᱟᱜ ᱟᱞᱮ ᱚᱞᱪᱤᱠᱤ ᱞᱮ ᱫᱟᱬᱟ ᱫᱟᱬᱟ ᱛᱮᱞᱮ ᱪᱮᱫ ᱟᱠᱟᱫ, ᱥᱟᱭᱠᱮᱞ ᱛᱮ ᱠᱩᱞᱤ ᱵᱤᱱ, ᱥᱚᱢᱚᱭ ᱯᱟᱲᱟᱜ ᱛᱟᱲᱟᱢ ᱛᱮ᱾ ᱟᱹᱠᱤᱱ ᱟᱞᱮ ᱴᱷᱮᱱ ᱠᱤᱱ ᱪᱟᱞᱟᱜᱼᱟ ᱚᱞᱚᱜ, ᱱᱚᱣᱟ ᱠᱚᱨᱮ ᱵᱨᱟᱧᱪ ᱚᱠᱟ ᱨᱮᱦᱚᱸ ᱵᱟᱝ ᱛᱟᱦᱮᱸ, ᱟᱞᱮ ᱴᱷᱮᱱ ᱜᱮ ᱠᱮᱵᱚᱞ ᱛᱟᱦᱮᱸ᱾ ᱵᱟᱹᱨᱯᱟᱫᱟ ᱨᱮ ᱨᱚᱜᱷᱩᱱᱟᱛᱷᱯᱩᱨ ᱨᱮ ᱟᱞᱮ ᱞᱮ ᱵᱮᱱᱟᱣ ᱞᱮᱜᱼᱟ ᱵᱨᱟᱧᱪ, ᱠᱷᱩᱴᱵᱟᱹᱲᱤ ᱦᱚᱲ᱾ ᱩᱫᱽᱲᱟᱹ ᱨᱮ ᱠᱷᱩᱴᱵᱟᱹᱲᱤ ᱦᱚᱲ ᱜᱮ ᱵᱨᱟᱧᱪ ᱞᱮ ᱵᱮᱱᱟᱣ ᱞᱮᱜᱼᱟ᱾ ᱛᱟᱨᱯᱚᱨᱮ ᱵᱤᱥᱚᱭ ᱨᱮ ᱢᱤᱫᱴᱟᱝ ᱵᱮᱱᱟᱣ ᱞᱮᱜᱼᱟ ᱞᱮ, ᱢᱟᱱᱮ ᱟᱞᱮ ᱜᱮ ᱠᱷᱩᱴᱵᱟᱹᱲᱤ ᱦᱚᱲ ᱜᱮ᱾ ᱟᱨ ᱛᱟᱨᱯᱚᱨᱮ ᱠᱷᱩᱱᱴᱟᱹ ᱨᱮᱦᱚᱸ ᱢᱤᱫᱴᱟᱝ ᱵᱨᱟᱧᱪ ᱛᱟᱦᱮᱸ ᱠᱟᱱᱟ, ᱚᱱᱟ ᱠᱚ ᱨᱟᱹᱯᱩᱫ ᱪᱟᱵᱟᱭᱮᱱᱟ᱾ ᱵᱟᱹᱨᱯᱟᱫᱟ ᱡᱟᱭᱜᱟ ᱨᱮ ᱱᱤᱛᱚᱜ ᱢᱟᱱᱮ ᱵᱨᱟᱧᱪ ᱜᱮ ᱦᱩᱭ ᱧᱟᱢᱟ᱾ ᱡᱟᱦᱳ ᱨᱚᱠᱮᱴ ᱵᱟᱹᱵᱩ ᱟᱹᱰᱤ ᱟᱹᱰᱤ ᱥᱟᱨᱦᱟᱣ᱾ ᱡᱟᱦᱳ ᱥᱮᱠᱮᱱᱰ ᱵᱟᱹᱨᱯᱟᱫᱟ ᱨᱮ ᱱᱤᱛᱚᱜ ᱢᱟᱱᱮ ᱜᱚᱵᱚᱨᱫᱷᱚᱱ ᱥᱚᱲ ᱨᱮ ᱵᱨᱟᱧᱪ ᱮ ᱟᱹᱜᱩ ᱟᱠᱟᱫᱟ᱾ ᱵᱟᱠᱷᱟᱱ ᱱᱩᱠᱩ ᱦᱚᱲ ᱱᱚᱣᱟ ᱨᱮᱱᱟᱜ ᱵᱟᱠᱚ ᱵᱟᱲᱟᱭ ᱟᱠᱟᱫ ᱪᱮᱫ ᱱᱚᱣᱟ ᱵᱷᱤᱛᱤᱨ ᱨᱮ ᱢᱮᱱᱟᱜᱼᱟ ᱵᱟᱹᱱᱩᱜ ᱟᱹᱱᱤᱡ᱾ ᱟᱹᱵᱤᱱ ᱡᱩᱫᱤ ᱜᱤᱫᱽᱨᱟᱹᱭ ᱨᱩᱣᱟᱹᱜᱼᱟ, ᱱᱚᱣᱟ ᱰᱟᱠ ᱦᱚᱪᱚ ᱞᱮᱠᱷᱟᱱ ᱵᱤᱱ ᱩᱱᱤ ᱪᱟᱵᱟᱜ ᱛᱟᱭᱟ ᱨᱩᱣᱟᱹ? ᱚᱞᱪᱤᱠᱤ ᱚᱝᱮ ᱵᱤᱱ, ᱚᱞᱪᱤᱠᱤ ᱰᱟᱠ ᱠᱟᱛᱮ ᱚᱝᱮ ᱵᱤᱱ ᱥᱮ ᱩᱱᱤ ᱦᱚᱲ ᱯᱷᱟᱨᱪᱟᱜ ᱠᱟᱱᱟ ᱥᱮ ᱵᱟᱝ? ᱟᱹᱵᱤᱱ ᱪᱟᱞᱟᱜ ᱵᱤᱱ ᱦᱟᱹᱱᱤ ᱮᱴᱟᱜ ᱦᱚᱲ ᱴᱷᱮᱱ ᱠᱷᱚᱱ ᱟᱹᱜᱩ ᱠᱟᱛᱮ ᱵᱤᱱ ᱨᱟᱱᱮᱭᱟ ᱵᱤᱱ᱾ ᱚᱱᱟ ᱨᱩᱣᱟᱹ ᱦᱟᱹᱥᱩ ᱟᱦᱟ ᱠᱚ ᱮᱢᱟᱱ ᱠᱚᱫᱚ ᱱᱚᱣᱟ ᱚᱞᱪᱤᱠᱤ ᱛᱮᱜᱮ, ᱱᱚᱣᱟ ᱯᱨᱟᱭ ᱨᱟᱱ ᱵᱩᱴᱟᱹ ᱠᱟᱱᱟ ᱚᱱᱟ ᱠᱚᱫᱚ᱾ ᱢᱟᱱᱛᱟᱨ ᱞᱮᱠᱟᱱ ᱡᱤᱱᱤᱥ, ᱢᱟᱱᱛᱟᱨ ᱦᱚᱸ ᱢᱮᱱ ᱞᱮᱠᱷᱟᱱ ᱜᱟᱱᱚᱜᱼᱟ, ᱨᱟᱱ ᱦᱚᱸ ᱢᱮᱱ ᱞᱮᱠᱷᱟᱱ ᱜᱟᱱᱚᱜᱼᱟ, ᱡᱚᱛᱚ ᱨᱚᱠᱚᱢ ᱜᱮ᱾ ᱦᱳᱭ, ᱢᱟ ᱤᱱᱠᱟᱹ ᱜᱮ ᱨᱚᱲ ᱠᱟᱛᱷᱟ᱾ ᱟᱨ ᱜᱚᱢᱠᱮ ᱮᱨᱟ ᱠᱚ ᱴᱷᱮᱱ ᱜᱚᱰᱤᱧ ᱪᱟᱞ ᱠᱮᱜᱼᱟ᱾ ᱟᱨ ᱱᱚᱰᱮ ᱥᱮᱴᱮᱨ ᱟᱠᱟᱱ ᱡᱚᱛᱚ ᱪᱮᱪᱮᱫᱤᱭᱟᱹ, ᱪᱮᱪᱮᱛᱟᱹᱱᱤ ᱟᱨ ᱫᱟᱫᱟ ᱠᱚ, ᱦᱤᱞᱤ ᱠᱚ, ᱟᱭᱳ ᱠᱚ, ᱵᱟᱵᱟ ᱠᱚ, ᱤᱧ ᱯᱟᱦᱴᱟ ᱠᱷᱚᱱ ᱢᱟᱨᱟᱝ ᱠᱚᱫᱚ ᱢᱟᱨᱟᱝ ᱞᱮᱠᱟ ᱟᱨ ᱦᱩᱰᱤᱧ ᱠᱚ ᱦᱩᱰᱤᱧ ᱞᱮᱠᱟ ᱜᱚᱰ ᱡᱚᱦᱟᱨ ᱤᱧ ᱪᱟᱞ ᱠᱮᱜᱼᱟ᱾ ᱛᱮᱦᱮᱧ ᱫᱚ ᱡᱟᱱᱩᱣᱟᱨᱤ 1, 2024 ᱠᱟᱱᱟ᱾ ᱛᱮᱦᱮᱧᱟᱜ ᱫᱤᱱ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱠᱷᱟᱨᱥᱟᱣᱟ ᱨᱮ ᱦᱩᱭ ᱞᱮᱱ 1948 ᱢᱚᱥᱤᱦᱟ ᱡᱟᱱᱩᱣᱟᱨᱤ 1 ᱨᱮ ᱟᱹᱰᱤᱜᱟᱱ ᱟᱹᱫᱤᱵᱟᱹᱥᱤ ᱠᱚ ᱜᱚᱡ ᱦᱚᱪᱚ ᱞᱮᱱᱟ ᱟᱵᱚᱨᱮᱱ, ᱢᱮᱱᱫᱚ 30,000 ᱠᱷᱚᱱ ᱡᱟᱹᱥᱛᱤ ᱜᱮ᱾ ᱚᱱᱟᱛᱮ ᱛᱮᱦᱮᱧ ᱫᱚ ᱟᱵᱚ ᱫᱚ ᱟᱹᱫᱤᱵᱟᱹᱥᱤ ᱠᱟᱱᱟ ᱵᱚᱱ, ᱥᱟᱱᱛᱟᱲ ᱠᱟᱱᱟ ᱵᱚᱱ, ᱛᱚ ᱨᱟᱹᱥᱠᱟᱹ ᱨᱮᱱᱟᱜ ᱫᱤᱱ ᱫᱚ ᱵᱟᱝ ᱠᱟᱱᱟ, ᱫᱩᱠ ᱨᱮᱱᱟᱜ ᱫᱤᱱ ᱜᱮ᱾ ᱟᱨ ᱟᱜᱟᱢ ᱫᱤᱱ ᱨᱮ ᱦᱤᱡᱩᱜ ᱠᱟᱱ ᱢᱤᱥᱚᱱ ᱚᱞ ᱪᱤᱠᱤ 2025 ᱥᱩᱫᱷᱟᱹᱨ ᱛᱮ ᱪᱮᱫ ᱞᱮᱠᱟ ᱨᱮᱵᱚᱱ ᱜᱮᱞᱮ ᱵᱤᱞᱤ ᱦᱚᱪᱚᱭᱟ, ᱚᱱᱟ ᱜᱮᱵᱚᱱ ᱨᱤᱠᱟᱹᱭᱟ᱾ ᱟᱨ ᱟᱹᱞᱤᱧᱟᱜ ᱢᱤᱫᱴᱟᱝ ᱚᱱᱩᱵᱷᱩᱛᱤ ᱡᱟᱦᱟᱸᱴᱟ ᱜᱮ ᱟᱹᱞᱤᱧᱟᱜ ᱞᱤᱧ ᱮᱠᱴᱤᱵᱷᱤᱴᱤ ᱞᱤᱧ ᱠᱚᱨᱟᱣ ᱟᱠᱟᱫᱼᱟ, 2016 ᱢᱚᱥᱤᱦᱟ ᱨᱮ ᱱᱚᱰᱮ ᱚᱞ ᱪᱤᱠᱤ ᱞᱤᱧ ᱪᱮᱫ ᱠᱮᱜᱼᱟ᱾ ᱟᱨ ᱱᱚᱰᱮ ᱪᱮᱪᱮᱫᱤᱭᱟᱹ ᱞᱮᱠᱟᱛᱮ ᱛᱤᱧ ᱯᱟᱲᱦᱟᱣᱮᱱᱟ᱾ ᱯᱟᱲᱦᱟᱣ ᱵᱟᱲᱟ ᱛᱮᱜᱮ ᱡᱮ ᱚᱱᱟ +3 ᱦᱚᱸᱞᱤᱧ ᱯᱩᱨᱟᱹᱣ ᱠᱮᱜᱼᱟ᱾ ᱟᱨ ᱛᱤᱱ ᱡᱚᱠᱷᱟᱜ 2016 ᱠᱷᱚᱱ ᱞᱤᱧ ᱪᱮᱫ ᱠᱮᱜᱼᱟ, ᱩᱱ ᱡᱚᱠᱷᱟᱜ ᱠᱷᱚᱱ ᱜᱮ ᱡᱟᱦᱟᱸ ᱥᱮᱱ ᱜᱮᱞᱤᱧ ᱪᱟᱞᱟᱜᱼᱟ, ᱚᱞᱪᱤᱠᱤ ᱯᱚᱛᱚᱵ ᱠᱤ ᱡᱟᱦᱟᱱᱟᱜ ᱢᱤᱫᱴᱟᱝ ᱞᱤᱧ ᱥᱟᱵ ᱛᱚᱨᱟ ᱠᱟᱜ ᱜᱮ ᱛᱟᱦᱮᱸᱫ, ᱡᱟᱦᱟᱱᱟᱜ ᱵᱤᱱᱤᱰ ᱦᱩᱭᱮᱱ ᱜᱮ, ᱡᱟᱦᱟᱱᱟᱜ ᱮᱱᱴᱨᱟᱱᱥ ᱦᱩᱭᱮᱱ ᱠᱤ ᱡᱟᱦᱟᱱᱟᱜ ᱮᱠᱡᱟᱢ ᱠᱤ ᱵᱚᱞ ᱠᱷᱮᱞᱟ ᱮᱱᱮᱡ ᱡᱟᱦᱟᱱᱟᱜ᱾